ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱟᱵᱚ ᱵᱚ ᱦᱮᱡ ᱟᱠᱟᱱᱟ ᱢᱩᱰᱟᱹᱠᱟᱹᱴᱤ ᱟᱹᱛᱩ ᱛᱮ, ᱟᱨ ᱱᱚᱰᱮ ᱛᱮᱦᱮᱧ ᱟᱠᱚᱣᱟᱜ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ᱾ ᱟᱨ ᱱᱚᱰᱮ ᱜᱮ ᱟᱹᱰᱤᱜᱟᱱ ᱟᱭᱢᱟ ᱟᱭᱢᱟ ᱡᱟᱭᱜᱟ ᱠᱚᱨᱮ ᱠᱷᱚᱱᱟᱜ ᱠᱚ ᱦᱮᱡ ᱥᱮᱴᱮᱨ ᱟᱠᱟᱱᱟ᱾ ᱟᱨ ᱩᱱᱠᱩ ᱜᱮᱵᱚ ᱠᱩᱞᱤ ᱥᱟᱰᱮ ᱠᱚᱣᱟ ᱛᱮᱦᱮᱧ ᱱᱚᱣᱟ ᱥᱟᱠᱟᱢ ᱵᱟᱹᱦᱩ ᱡᱟᱶᱟᱭ ᱵᱟᱨᱮᱛᱮ ᱪᱮᱫ ᱠᱚ ᱵᱟᱰᱟᱭᱟ ᱪᱮ ᱵᱟᱝᱟ᱾ ᱫᱮᱞᱟ ᱵᱚᱱ ᱛᱚᱵᱮ ᱵᱚ ᱠᱩᱞᱤ ᱠᱚᱣᱟ᱾ ᱱᱚᱰᱮ ᱱᱟᱜ ᱟᱨᱦᱚᱸ ᱱᱩᱠᱩ ᱵᱤᱴᱤ ᱛᱮᱠᱚ ᱧᱮᱧᱮᱞ ᱵᱟᱠᱷᱨᱟ ᱛᱮᱠᱚ ᱦᱮᱡ ᱟᱠᱟᱱᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱱᱟᱜ ᱟᱹᱵᱤᱱ ᱫᱚᱵᱤᱱ ᱦᱮᱡ ᱟᱠᱟᱱᱟ? ᱟᱞᱮ ᱫᱚ ᱦᱟᱱᱟ ᱵᱩᱨᱩ ᱠᱚᱪᱟ ᱥᱮᱫ ᱠᱷᱚᱱᱟᱜ᱾ ᱪᱮᱫ ᱟᱹᱛᱩ? ᱥᱚᱨᱜᱚᱰᱟ᱾ ᱟᱪᱪᱷᱟ, ᱟᱨ ᱱᱚᱰᱮ ᱫᱚ ᱱᱟᱦᱟᱜ ᱢᱟᱱᱮ ᱯᱷᱟᱥᱴ ᱴᱟᱭᱤᱢ ᱪᱮ ᱢᱟᱲᱟᱝ ᱵᱤᱱ ᱦᱮᱡ ᱵᱟᱲᱟ ᱟᱠᱟᱱᱟ? ᱟᱹᱰᱤ ᱫᱤᱱ ᱨᱮ ᱢᱟᱲᱟᱝ ᱞᱤᱧ ᱦᱮᱡ ᱵᱟᱲᱟ ᱟᱠᱟᱱᱟ᱾ ᱛᱮᱦᱮᱧ ᱱᱟᱜ ᱱᱚᱜᱼᱚᱭ ᱥᱟᱠᱟᱢ ᱵᱟᱹᱦᱩ ᱡᱟᱶᱟᱭ ᱠᱚ ᱵᱟᱯᱞᱟᱜ ᱠᱟᱱᱟ, ᱱᱚᱣᱟ ᱫᱚ ᱢᱟᱲᱟᱝ ᱦᱚᱸᱵᱤᱱ ᱧᱮᱞ ᱵᱟᱲᱟ ᱟᱠᱟᱫᱟ? ᱦᱚᱸ, ᱟᱹᱰᱤ ᱫᱷᱟᱣ ᱞᱤᱧ ᱧᱮᱞ ᱟᱠᱟᱫᱼᱟ᱾ ᱟᱨ ᱱᱚᱣᱟ ᱵᱟᱨᱮᱛᱮ ᱪᱮᱫ ᱚᱱᱠᱟ ᱵᱤᱱ ᱞᱟᱹᱭ ᱧᱚᱜᱟ ᱠᱟᱹᱡ? ᱟᱹᱞᱤᱧ ᱫᱚ ᱩᱱᱟᱹᱜ ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱫᱟᱲᱮᱭᱟᱜᱼᱟ? ᱦᱚᱸ᱾ ᱟᱪᱪᱷᱟ, ᱴᱷᱤᱠ ᱜᱮᱭᱟ᱾ ᱟᱨᱦᱚᱸ ᱱᱚᱣᱟ ᱥᱩᱨ ᱨᱮ ᱟᱨ ᱢᱤᱫᱴᱮᱱ ᱵᱤᱴᱤ ᱜᱤᱫᱽᱨᱟᱹ ᱢᱮᱱᱟᱭᱟ, ᱱᱩᱭ ᱦᱚᱸ ᱵᱚ ᱠᱩᱞᱤᱭᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱡᱟᱜ ᱵᱤᱱ ᱦᱮᱡ ᱟᱠᱟᱱᱟ? ᱥᱩᱞᱟᱹᱭᱯᱟᱲ᱾ ᱟᱪᱪᱷᱟ, ᱢᱟᱲᱟᱝ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱯᱳᱭᱞᱳ? ᱱᱤᱭᱟᱹ ᱫᱷᱟᱣ ᱜᱮ᱾ ᱟᱪᱪᱷᱟ, ᱟᱨ ᱱᱚᱣᱟ ᱱᱟᱦᱟᱜ ᱱᱚᱜᱼᱚᱭ ᱛᱮᱦᱮᱧ ᱠᱚ ᱵᱟᱯᱞᱟᱜ ᱠᱟᱱᱟ ᱥᱟᱠᱟᱢ ᱵᱟᱹᱦᱩ ᱡᱟᱶᱟᱭ, ᱱᱚᱣᱟ ᱤᱫᱤ ᱠᱟᱛᱮ ᱟᱹᱵᱤᱱ ᱚᱱᱠᱟ ᱪᱮᱫ ᱵᱤᱱ ᱵᱟᱲᱟᱭᱟ ᱪᱮ ᱵᱟᱝᱟ? ᱵᱟᱝ ᱜᱮ᱾ ᱵᱟᱹᱵᱤᱱ ᱵᱟᱲᱟᱭᱟ? ᱵᱟᱝ ᱜᱮ᱾ ᱡᱟᱦᱟᱸ ᱱᱩᱠᱤᱱ ᱵᱤᱴᱤ ᱛᱟᱹᱠᱤᱱ ᱦᱚᱸ ᱵᱟᱹᱠᱤᱱ ᱵᱟᱲᱟᱭᱟ᱾ ᱱᱤᱛᱚᱜ ᱱᱟᱦᱟᱜ ᱟᱵᱚ ᱢᱮᱱᱟᱜ ᱵᱚᱱᱟ ᱱᱟᱦᱟᱜ ᱢᱩᱰᱟᱹᱠᱟᱹᱴᱤ ᱟᱹᱛᱩ ᱨᱮ ᱱᱟᱦᱟᱜ᱾ ᱟᱨ ᱱᱚᱰᱮ ᱱᱟᱦᱟᱜ ᱡᱟᱦᱟᱸ ᱪᱮ ᱢᱚᱬᱮ ᱦᱚᱲ ᱯᱟᱥᱴᱟ ᱞᱮᱠᱟᱛᱮ ᱢᱮᱱᱟᱜ ᱠᱤᱱᱟ ᱱᱟᱦᱟᱜ, ᱟᱨ ᱱᱩᱠᱤᱱ ᱜᱚᱢᱠᱮ ᱛᱟᱹᱠᱤᱱ ᱱᱟᱦᱟᱜ᱾ ᱟᱨ ᱛᱮᱦᱮᱧ ᱟᱠᱚᱣᱟᱜ ᱱᱟᱦᱟᱜ ᱡᱟᱦᱟᱸ ᱪᱮ ᱠᱟᱹᱢᱤ ᱦᱚᱨᱟ ᱵᱚ ᱧᱮᱞ ᱞᱮᱜᱼᱟ, ᱦᱚᱞᱟ ᱥᱤᱸᱜᱟᱹᱲ ᱵᱮᱲᱟ ᱠᱷᱚᱱᱟᱜ ᱛᱮᱦᱮᱧ ᱥᱮᱛᱟᱜ ᱦᱟᱹᱨᱤᱡ ᱱᱟᱦᱟᱜ ᱛᱟᱦᱮᱸ ᱠᱟᱱᱟ ᱥᱟᱠᱟᱢ ᱵᱟᱹᱦᱩ ᱡᱟᱶᱟᱭ ᱵᱟᱯᱞᱟ᱾ ᱛᱚ ᱚᱱᱟ ᱵᱟᱨᱮᱛᱮ ᱱᱩᱠᱤᱱ ᱜᱚᱢᱠᱮ ᱴᱷᱮᱱ ᱠᱷᱚᱱᱟᱜ ᱠᱟᱛᱷᱟ ᱠᱤᱪᱷᱤ ᱵᱚ ᱟᱹᱫᱟᱹᱭ ᱠᱤᱱᱟ᱾ ᱟᱨ ᱢᱟᱲᱟᱝ ᱛᱮ ᱟᱹᱠᱤᱱᱟᱜ ᱩᱯᱨᱩᱢ ᱵᱚ ᱡᱚᱲᱟᱣ ᱧᱚᱜᱟ᱾ ᱜᱚᱢᱠᱮ, ᱡᱚᱦᱟᱨ ᱜᱮ᱾ ᱡᱚᱦᱟᱨ, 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 ᱡᱚᱦᱟᱨ᱾ ᱟᱹᱵᱤᱱᱟᱜ ᱩᱯᱨᱩᱢ ᱢᱟᱲᱟᱝ ᱛᱮᱵᱤᱱ ᱞᱟᱹᱭ ᱧᱚᱜᱟ᱾ ᱦᱚᱸ, ᱟᱹᱞᱤᱧᱟᱜ ᱧᱩᱛᱩᱢ ᱫᱚ ᱱᱟᱦᱟᱜ ᱥᱟᱞᱠᱷᱟᱱ ᱢᱟᱨᱰᱤ, ᱟᱹᱛᱩ ᱫᱚ ᱱᱟᱦᱟᱜ ᱱᱚᱰᱮ ᱢᱟᱨᱟᱝ ᱢᱩᱰᱟᱹᱠᱟᱹᱴᱷᱤ᱾ ᱟᱫᱚ ᱱᱚᱜᱼᱚᱭ ᱱᱟᱦᱟᱜ ᱡᱟᱦᱟᱸ ᱟᱪᱪᱷᱟ, ᱱᱚᱜᱼᱚᱭ ᱛᱮᱦᱮᱧ ᱱᱟᱦᱟᱜ ᱱᱚᱜᱼᱚᱭ ᱱᱟᱦᱟᱜ ᱥᱟᱠᱟᱢ ᱵᱟᱹᱦᱩ ᱡᱟᱶᱟᱭ ᱵᱟᱯᱞᱟ ᱱᱟᱦᱟᱜ ᱡᱟᱦᱟᱸ ᱯᱮ ᱩᱨᱟᱹᱞ ᱟᱠᱟᱜᱼᱟ ᱱᱟᱦᱟᱜ, ᱟᱨ ᱠᱟᱹᱢᱤ ᱦᱚᱨᱟ ᱱᱟᱦᱟᱜ ᱯᱮ ᱪᱟᱹᱞᱩ ᱟᱠᱟᱜᱼᱟ, ᱟᱨ ᱱᱚᱣᱟ ᱫᱚ ᱱᱟᱦᱟᱜ ᱛᱤᱥ ᱠᱷᱚᱱᱟᱜ ᱮᱦᱚᱵ ᱮᱱᱟ? ᱦᱚᱸ, ᱱᱚᱣᱟ ᱥᱟᱠᱟᱢ ᱵᱟᱹᱦᱩ ᱵᱟᱯᱞᱟ ᱡᱟᱦᱟᱸ ᱵᱷᱩᱡᱽᱱᱤ ᱯᱚᱨᱚᱵᱽ ᱨᱮ ᱦᱩᱭᱩᱜ ᱠᱟᱱᱟ, ᱱᱚᱣᱟ ᱫᱚ ᱟᱹᱜᱤᱞ ᱦᱟᱯᱲᱟᱢ ᱠᱷᱚᱱ, ᱢᱟᱱᱮ, ᱚᱠᱚᱭ ᱦᱚᱸ ᱵᱟᱝ ᱠᱚ ᱵᱟᱲᱟᱭᱟ ᱛᱤᱥ ᱠᱷᱚᱱ ᱮᱦᱚᱵ ᱟᱠᱟᱱᱟ ᱢᱮᱱᱛᱮ ᱫᱚ᱾ ᱱᱚᱣᱟ ᱫᱚᱠᱚ ᱢᱮᱱᱟ ᱡᱟᱦᱟᱸ ᱛᱤᱥ ᱠᱷᱚᱱ ᱟᱹᱛᱩ ᱱᱟᱦᱟᱜ ᱛᱮᱸᱜᱮᱱ ᱟᱠᱟᱱᱟ, ᱩᱱ ᱡᱚᱦᱚᱜ ᱠᱷᱚᱱ ᱜᱮ ᱱᱚᱣᱟ ᱫᱚ ᱥᱟᱠᱟᱢ ᱵᱟᱹᱦᱩ ᱵᱟᱯᱞᱟ ᱫᱚ ᱚᱱᱠᱟ ᱜᱮ ᱛᱚᱸᱜᱮ ᱨᱮᱜᱮ ᱢᱮᱱᱟᱜᱼᱟ᱾ ᱢᱮᱱᱟᱠᱚ ᱱᱚᱣᱟ ᱥᱟᱠᱟᱢ ᱵᱟᱹᱦᱩ ᱵᱟᱯᱞᱟ ᱨᱮᱱᱟᱜ ᱦᱚᱸ ᱟᱹᱰᱤ ᱢᱟᱨᱟᱝ, ᱢᱟᱱᱮ, ᱟᱹᱛᱩ ᱨᱮᱱᱟᱝ ᱵᱷᱟᱹᱞᱟᱹᱭ ᱞᱟᱹᱜᱤᱫ ᱛᱮ ᱟᱹᱰᱤ ᱢᱟᱨᱟᱝ ᱡᱚᱯᱲᱟᱣ ᱛᱟᱦᱮᱱ ᱠᱟᱱᱟ᱾ ᱟᱨ ᱱᱚᱣᱟ ᱥᱟᱠᱟᱢ ᱵᱟᱹᱦᱩ ᱵᱟᱯᱞᱟ, ᱚᱱᱟᱛᱮ ᱱᱚᱣᱟ ᱫᱚ ᱯᱟᱞᱮᱱ ᱫᱷᱟᱹᱨᱛᱤ ᱨᱮ ᱡᱩᱫᱤ ᱢᱟᱹᱱᱢᱤ ᱠᱚ ᱛᱟᱦᱮᱱᱟ, ᱩᱱᱟᱹᱜ ᱵᱷᱳᱨ ᱫᱚ ᱱᱚᱣᱟ ᱥᱟᱠᱟᱢ ᱵᱟᱹᱦᱩ ᱵᱟᱯᱞᱟ ᱫᱚ ᱱᱚᱝᱠᱟ ᱜᱮ ᱛᱚᱸᱜᱮ ᱨᱮ ᱛᱮᱜᱮ ᱛᱟᱦᱮᱸ ᱠᱚᱜᱼᱟ᱾ ᱟᱨ ᱱᱚᱣᱟ ᱱᱟᱦᱟᱜ ᱥᱟᱠᱟᱢ ᱵᱟᱹᱦᱩ ᱡᱟᱶᱟᱭ ᱱᱟᱦᱟᱜ ᱵᱟᱯᱞᱟᱭᱮᱫ ᱠᱤᱱᱟ ᱵᱚ, ᱱᱚᱣᱟ ᱫᱚ ᱢᱟᱱᱮ ᱪᱮᱫ ᱞᱮᱠᱟᱨᱮ ᱮᱛᱚᱦᱚᱵ ᱮᱱᱟ? ᱢᱟᱱᱮ ᱮᱛᱚᱦᱚᱵ ᱡᱤᱱᱤᱥᱴᱟ ᱪᱮᱫ ᱠᱟᱱᱟ? ᱮᱛᱚᱦᱚᱵ ᱫᱚ ᱱᱟᱦᱟᱜ ᱱᱚᱣᱟ ᱫᱚ ᱟᱵᱚ ᱵᱚᱸᱜᱟ ᱵᱩᱨᱩ ᱤᱫᱤ ᱠᱟᱛᱮᱱ ᱜᱮ ᱱᱚᱣᱟ ᱮᱛᱚᱦᱚᱵ ᱟᱠᱟᱱᱟ᱾ ᱵᱚᱸᱜᱟ ᱵᱩᱨᱩ ᱱᱚᱝᱠᱟ ᱜᱮ, ᱢᱟᱱᱮ ᱟᱹᱜᱤᱞ ᱦᱟᱯᱲᱟᱢ ᱠᱚᱣᱟᱜ ᱞᱟᱹᱭ ᱠᱟᱛᱷᱟ ᱞᱮᱠᱟᱛᱮ, ᱢᱟᱱᱮ ᱠᱚ ᱢᱮᱱᱟ ᱚᱱᱟ ᱥᱟᱠᱟᱢ ᱨᱮᱱ ᱡᱟᱦᱟᱸ ᱠᱚ ᱵᱮᱱᱟᱣ ᱞᱮᱫ ᱠᱚᱣᱟ ᱵᱟᱹᱦᱩ ᱡᱟᱶᱟᱭ, ᱩᱱᱠᱤᱱ ᱢᱟᱱᱮ ᱱᱚᱝᱠᱟ ᱡᱮᱛᱮ ᱵᱮᱲᱮ ᱵᱮᱱᱟᱣ ᱠᱟᱛᱮ ᱠᱚ ᱫᱚᱦᱚ ᱞᱮᱫ ᱠᱤᱱᱟ, ᱩᱱᱠᱤᱱ ᱢᱟᱱᱮ ᱟᱹᱰᱤ ᱫᱤᱱ ᱦᱟᱹᱨᱤᱡ ᱵᱟᱹᱠᱤᱱ ᱨᱚᱦᱚᱲ ᱞᱮᱱᱟ᱾ ᱥᱟᱠᱟᱢ ᱢᱤᱫᱴᱟᱝ ᱥᱚᱛᱚᱱᱛᱨᱚ ᱢᱤᱫᱴᱟᱝ ᱥᱟᱠᱟᱢ ᱡᱩᱫᱤᱢ ᱯᱟᱹᱴᱤ ᱠᱟᱛᱮᱢ ᱫᱚᱦᱚ ᱠᱟᱜᱼᱟ, ᱚᱱᱟ ᱫᱚ ᱨᱚᱦᱚᱲᱚᱜᱼᱟ᱾ ᱢᱮᱱᱠᱷᱟᱱ ᱚᱱᱟ ᱫᱚ ᱱᱟᱦᱟᱜ, ᱦᱳᱭ, ᱪᱮᱫ ᱥᱟᱠᱟᱢ ᱛᱮ ᱱᱟᱦᱟᱜ ᱩᱱᱠᱤᱱ ᱵᱟᱹᱦᱩ ᱡᱟᱶᱟᱭ ᱫᱚ? ᱟᱵᱚ ᱥᱟᱨᱡᱚᱢ ᱥᱟᱠᱟᱢ ᱜᱮ ᱱᱟᱦᱟᱜ, ᱥᱟᱨᱡᱚᱢ ᱥᱟᱠᱟᱢ ᱜᱮ, ᱥᱟᱨᱡᱚᱢ, ᱦᱚᱸ, ᱦᱳᱭ, ᱦᱳᱭ, ᱚᱱᱠᱟ ᱜᱮ ᱱᱟᱦᱟᱜ ᱱᱚᱣᱟ ᱯᱚᱨᱚᱢᱯᱚᱨᱟ ᱩᱱᱠᱩ ᱵᱚᱸᱜᱟ ᱵᱩᱨᱩᱣᱟᱜ ᱞᱟᱹᱭ ᱜᱮ ᱱᱟᱦᱟᱜ, ᱡᱮ ᱟᱞᱮ ᱫᱚ ᱱᱚᱣᱟ ᱫᱚ ᱥᱟᱠᱟᱢ ᱵᱟᱹᱦᱩ ᱵᱟᱯᱞᱟ, ᱢᱟᱱᱮ ᱵᱟᱯᱞᱟ ᱢᱤᱫᱴᱟᱝ ᱦᱩᱭᱩᱜ ᱢᱟ ᱟᱹᱞᱤᱧᱟᱜ ᱵᱚᱸᱜᱟ ᱠᱚᱣᱟᱜ ᱤᱭᱟᱹ ᱜᱮ ᱱᱟᱦᱟᱜ ᱱᱚᱣᱟ ᱫᱚ ᱞᱟᱹᱭ ᱛᱮᱜᱮ ᱱᱟᱦᱟᱜ ᱱᱚᱣᱟ ᱫᱚ ᱪᱟᱹᱞᱩ ᱟᱠᱟᱱᱟ᱾ ᱟᱨ ᱟᱵᱚ ᱢᱟᱹᱱᱢᱤ, ᱟᱵᱚ ᱥᱟᱱᱛᱟᱲ ᱠᱷᱮᱨᱣᱟᱲ ᱦᱚᱸ ᱡᱟᱦᱟᱸ ᱜᱮ ᱢᱮᱱᱟᱜ ᱵᱚᱱᱟ, ᱟᱵᱚ ᱢᱟ ᱫᱷᱤᱨᱤ ᱫᱟᱨᱮ ᱜᱮ ᱛᱟᱵᱚ ᱵᱚᱸᱜᱟ ᱵᱩᱨᱩ, ᱩᱱᱠᱩ ᱜᱮᱠᱚ ᱞᱟᱹᱭ ᱟᱠᱟᱫ ᱵᱚᱱᱟ, ᱵᱟᱝᱟ ᱟᱯᱮ ᱱᱚᱣᱟ ᱪᱟᱹᱞᱩ ᱫᱚᱦᱚ ᱠᱟᱜ ᱯᱮ, ᱟᱨ ᱡᱩᱫᱤ ᱵᱟᱯᱮ ᱪᱟᱹᱞᱩ ᱫᱚᱦᱚᱭᱟ ᱯᱟᱪᱷᱮ ᱪᱮᱫ ᱪᱚ ᱮᱴᱠᱮᱴᱚᱬᱮ ᱦᱩᱭᱩᱜᱼᱟ, ᱚᱱᱟ ᱵᱟᱵᱚᱱ ᱵᱟᱲᱟᱭᱟ ᱱᱟᱦᱟᱜ᱾ ᱚᱱᱟ ᱢᱟ ᱦᱟᱯᱲᱟᱢ ᱠᱚᱣᱟᱜ ᱞᱟᱹᱭ ᱦᱤᱥᱟᱹᱵ ᱛᱮ ᱡᱩᱫᱤ ᱵᱟᱝ ᱦᱩᱭᱩᱜᱼᱟ ᱥᱟᱠᱟᱢ ᱵᱟᱹᱦᱩ ᱵᱟᱯᱞᱟ, ᱮᱴᱠᱮᱴᱚᱬᱮ ᱦᱚᱸ ᱦᱩᱭ ᱫᱟᱲᱮᱭᱟᱜᱼᱟ᱾ ᱟᱨ ᱱᱚᱣᱟ ᱱᱟᱦᱟᱜ, ᱦᱳᱭ, ᱥᱟᱠᱟᱢ ᱵᱟᱹᱦᱩ ᱡᱟᱶᱟᱭ ᱵᱟᱯᱞᱟ ᱨᱮ ᱱᱟᱦᱟᱜ ᱟᱵᱚᱱᱟᱜ ᱡᱟᱦᱟᱱᱟᱜ ᱛᱟᱵᱚ, ᱪᱮᱫ ᱥᱟᱠᱟᱢ ᱛᱮ ᱱᱟᱦᱟᱜ ᱩᱱᱠᱤᱱ ᱵᱟᱹᱦᱩ ᱡᱟᱶᱟᱭ ᱫᱚ? ᱟᱵᱚ ᱥᱟᱨᱡᱚᱢ ᱥᱟᱠᱟᱢ ᱜᱮ ᱱᱟᱦᱟᱜ, ᱥᱟᱨᱡᱚᱢ ᱥᱟᱠᱟᱢ ᱜᱮ, ᱥᱟᱨᱡᱚᱢ, ᱦᱚᱸ, ᱦᱳᱭ, ᱦᱳᱭ, ᱚᱱᱠᱟ ᱜᱮ ᱱᱟᱦᱟᱜ ᱱᱚᱣᱟ ᱯᱚᱨᱚᱢᱯᱚᱨᱟ ᱩᱱᱠᱩ ᱵᱚᱸᱜᱟ ᱵᱩᱨᱩᱣᱟᱜ ᱞᱟᱹᱭ ᱜᱮ ᱱᱟᱦᱟᱜ, ᱡᱮ ᱟᱞᱮ ᱫᱚ ᱱᱚᱣᱟ ᱫᱚ ᱥᱟᱠᱟᱢ ᱵᱟᱹᱦᱩ ᱵᱟᱯᱞᱟ, ᱢᱟᱱᱮ ᱵᱟᱯᱞᱟ ᱢᱤᱫᱴᱟᱝ ᱦᱩᱭᱩᱜ ᱢᱟ ᱟᱹᱞᱤᱧᱟᱜ ᱩᱱᱠᱩ ᱵᱚᱸᱜᱟ ᱠᱚᱣᱟᱜ ᱤᱭᱟᱹ ᱜᱮ ᱱᱟᱦᱟᱜ ᱱᱚᱣᱟ ᱫᱚ ᱞᱟᱹᱭ ᱛᱮᱜᱮ ᱱᱟᱦᱟᱜ ᱱᱚᱣᱟ ᱫᱚ ᱪᱟᱹᱞᱩ ᱟᱠᱟᱱᱟ᱾ ᱟᱨ ᱟᱵᱚ ᱢᱟᱹᱱᱢᱤ, ᱟᱵᱚ ᱥᱟᱱᱛᱟᱲ ᱠᱷᱮᱨᱣᱟᱲ ᱦᱚᱸ ᱡᱟᱦᱟᱸ ᱜᱮ ᱢᱮᱱᱟᱜ ᱵᱚᱱᱟ, ᱟᱵᱚ ᱢᱟ ᱫᱷᱤᱨᱤ ᱫᱟᱨᱮ ᱜᱮ ᱛᱟᱵᱚ ᱵᱚᱸᱜᱟ ᱵᱩᱨᱩ, ᱩᱱᱠᱩ ᱜᱮᱠᱚ ᱞᱟᱹᱭ ᱟᱠᱟᱫ ᱵᱚᱱᱟ, ᱵᱟᱝᱟ ᱟᱯᱮ ᱱᱚᱣᱟ ᱪᱟᱹᱞᱩ ᱫᱚᱦᱚ ᱠᱟᱜ ᱯᱮ, ᱟᱨ ᱡᱩᱫᱤ ᱵᱟᱯᱮ ᱪᱟᱹᱞᱩ ᱫᱚᱦᱚᱭᱟ ᱯᱟᱪᱷᱮ ᱪᱮᱫ ᱪᱚ ᱮᱴᱠᱮᱴᱚᱬᱮ ᱦᱩᱭᱩᱜᱼᱟ, ᱚᱱᱟ ᱵᱟᱵᱚᱱ ᱵᱟᱲᱟᱭᱟ ᱱᱟᱦᱟᱜ᱾ ᱚᱱᱟ ᱢᱟ ᱦᱟᱯᱲᱟᱢ ᱠᱚᱣᱟᱜ ᱞᱟᱹᱭ ᱦᱤᱥᱟᱹᱵ ᱛᱮ ᱡᱩᱫᱤ ᱵᱟᱝ ᱦᱩᱭᱩᱜᱼᱟ ᱥᱟᱠᱟᱢ ᱵᱟᱹᱦᱩ ᱵᱟᱯᱞᱟ, ᱮᱴᱠᱮᱴᱚᱬᱮ ᱦᱚᱸ ᱦᱩᱭ ᱫᱟᱲᱮᱭᱟᱜᱼᱟ᱾ ᱟᱨ ᱱᱚᱣᱟ ᱱᱟᱦᱟᱜ, ᱦᱳᱭ, ᱥᱟᱠᱟᱢ ᱵᱟᱹᱦᱩ ᱡᱟᱶᱟᱭ ᱵᱟᱯᱞᱟ ᱨᱮ ᱱᱟᱦᱟᱜ ᱟᱵᱚᱱᱟᱜ ᱡᱟᱦᱟᱱᱟᱜ ᱛᱟᱵᱚ ᱞᱮᱠ ᱵᱷᱟᱜᱽ ᱢᱮᱱᱟᱜᱼᱟ, ᱚᱱᱟ ᱫᱚ ᱚᱠᱟ ᱞᱮᱠᱟ ᱛᱟᱦᱮᱱ ᱠᱟᱱᱟ? ᱱᱚᱣᱟ ᱥᱟᱠᱟᱢ ᱵᱟᱹᱦᱩ ᱵᱟᱯᱞᱟ ᱨᱮᱱᱟᱜ ᱞᱮᱠ ᱵᱷᱟᱜᱽ ᱫᱚ ᱢᱤᱫᱴᱟᱝ ᱥᱟᱸᱜᱮ ᱵᱟᱹᱨᱭᱟᱹᱛ ᱨᱮᱱᱟᱜ ᱛᱟᱦᱮᱱ ᱠᱟᱱᱟ᱾ ᱥᱟᱸᱜᱮ ᱵᱟᱹᱨᱭᱟᱹᱛ ᱨᱮᱱᱟᱜ ᱡᱟᱦᱟᱸ ᱛᱤᱱᱟᱹᱜ ᱜᱮ ᱟᱵᱚ ᱨᱤᱛᱤ ᱱᱤᱛᱤ ᱢᱮᱱᱫᱚ ᱡᱟᱦᱟᱸ ᱛᱤᱱᱟᱹᱜ ᱜᱮ ᱠᱟᱹᱢᱤ ᱦᱚᱨᱟ ᱛᱟᱦᱮᱱ ᱠᱟᱱᱟ, ᱚᱱᱟ ᱥᱟᱸᱜᱮ ᱵᱟᱹᱨᱭᱟᱹᱛ ᱨᱮᱱᱟᱜ ᱫᱚ ᱴᱳᱴᱟᱞ ᱡᱚᱛᱚ ᱞᱮᱠᱟᱱᱟᱜ ᱞᱮᱠ ᱛᱟᱦᱮᱱ ᱠᱟᱱᱟ᱾ ᱟᱵᱚ ᱱᱟᱦᱟᱜ ᱱᱚᱜᱼᱚᱭ ᱥᱟᱸᱜᱮ ᱵᱟᱹᱨᱭᱟᱹᱛ ᱡᱩᱫᱤ ᱵᱤᱱ ᱢᱮᱱ ᱠᱮᱜᱼᱟ, ᱡᱟᱦᱟᱸ ᱞᱮᱠᱟ ᱱᱟᱦᱟᱜ ᱜᱚᱱᱚᱝ ᱰᱟᱹᱝᱨᱤ ᱠᱚ ᱤᱫᱤ ᱯᱟᱲᱟᱜᱼᱟ, ᱟᱨ ᱪᱟᱹᱲᱤ ᱢᱮᱨᱚᱢ ᱠᱚ, ᱚᱱᱟ ᱠᱚᱫᱚ ᱤᱫᱤᱜ ᱠᱟᱱᱟ ᱪᱮ ᱵᱟᱝ? ᱡᱚᱛᱚᱣᱟᱜ ᱜᱮ ᱤᱫᱤᱜ ᱠᱟᱱᱟ᱾ ᱢᱟᱱᱮ ᱚᱱᱟ ᱡᱟᱦᱟᱸ ᱜᱚᱱᱚᱝ ᱰᱟᱹᱝᱨᱤ ᱦᱚᱸ, ᱪᱟᱹᱲᱤ ᱢᱮᱨᱚᱢ ᱦᱚᱸ, ᱵᱟᱠᱚ ᱢᱮᱱᱟ ᱚᱱᱟ ᱟᱵᱚ ᱪᱚᱭᱞᱟᱜ ᱦᱟᱺᱰᱤ ᱠᱚᱦᱚᱸ, ᱛᱟᱨᱯᱚᱨᱮ ᱚᱱᱟ ᱞᱩᱜᱽᱲᱤ ᱠᱚᱦᱚᱸ, ᱡᱟᱦᱟᱱᱟᱜ ᱞᱩᱜᱽᱲᱤ ᱫᱚ ᱢᱤᱫᱴᱟᱝ ᱥᱚᱛᱚᱱᱛᱨᱚ ᱟᱵᱚ ᱱᱚᱣᱟ ᱩᱞ ᱥᱟᱠᱟᱢ ᱨᱮᱱᱟᱜ ᱛᱟᱦᱮᱱ ᱠᱟᱱᱟ᱾ ᱠᱷᱚᱸᱡᱟ ᱠᱟᱜ ᱠᱟᱱᱟ ᱠᱚ᱾ ᱠᱷᱚᱸᱡᱟ ᱠᱟᱜ ᱠᱟᱱᱟ ᱠᱚ, ᱚᱱᱟ ᱜᱮ ᱱᱟᱦᱟᱜ ᱞᱩᱜᱽᱲᱤ ᱫᱚ ᱚᱱᱟ ᱜᱮ ᱞᱮᱠᱷᱟᱜ ᱠᱟᱱᱟ᱾ ᱱᱩᱠᱩ ᱱᱟᱦᱟᱜ ᱜᱚᱱᱚᱝ ᱰᱟᱹᱝᱨᱤ ᱟᱨ ᱢᱮᱨᱚᱢ, ᱚᱱᱟ ᱫᱚ ᱱᱟᱦᱟᱜ ᱚᱠᱟ ᱞᱮᱠᱟ ᱱᱟᱦᱟᱜ? ᱜᱚᱱᱚᱝ ᱰᱟᱹᱝᱨᱤ ᱟᱨ ᱢᱮᱨᱚᱢ ᱦᱚᱸ ᱱᱤᱛᱚᱜ ᱢᱟᱱᱮ ᱡᱩᱜᱽ ᱵᱚᱫᱚᱞ ᱤᱫᱤ ᱠᱟᱱᱛᱮ ᱱᱟᱦᱟᱜ ᱱᱟᱥᱮᱱᱟᱜ ᱤᱭᱟᱹ ᱤᱫᱤ ᱜᱚᱫ ᱟᱠᱟᱱᱟ, ᱟᱹᱨᱩ ᱯᱷᱮᱨᱟᱣ ᱟᱠᱟᱱᱟ᱾ ᱵᱟᱠᱷᱟᱱ ᱢᱟᱲᱟᱝ ᱫᱚ ᱥᱟᱨᱡᱚᱢ ᱥᱟᱠᱟᱢ ᱨᱮᱱ ᱜᱮ ᱰᱟᱹᱝᱨᱤ ᱦᱚᱸᱠᱚ ᱵᱮᱱᱟᱜ ᱠᱟᱱ ᱛᱟᱦᱮᱸᱫ ᱟᱨ ᱢᱮᱨᱚᱢ ᱦᱚᱸ᱾ ᱟᱫᱚ ᱱᱤᱛᱚᱜ ᱫᱚ ᱱᱟᱦᱟᱜ, ᱱᱤᱛᱚᱜ ᱢᱟᱱᱮ ᱪᱮᱫ ᱢᱚᱰᱟᱨᱱ ᱡᱩᱜᱽ ᱱᱟᱥᱮᱱᱟᱜ ᱤᱭᱟᱹ ᱤᱫᱤᱭᱮᱱᱛᱮ ᱥᱚᱛᱚᱱᱛᱨᱚ ᱰᱟᱹᱝᱨᱤ ᱦᱚᱸ ᱢᱮᱨᱚᱢ ᱦᱚᱸᱠᱚ ᱫᱮᱠᱷᱟᱣᱮᱫ ᱠᱚᱜᱮ᱾ ᱚᱱᱠᱟ ᱪᱟᱹᱞᱩ ᱟᱠᱟᱱᱟ, ᱫᱤᱥᱚᱢ ᱟᱹᱨᱩᱜ ᱠᱟᱱᱛᱮ ᱱᱚᱣᱟ ᱦᱚᱸ ᱱᱟᱥᱮ ᱱᱟᱥᱮ ᱪᱤᱱᱛᱟᱹ ᱫᱷᱟᱨᱟ ᱟᱹᱨᱩ ᱤᱫᱤᱜ ᱠᱟᱱᱛᱮ ᱱᱚᱣᱟ ᱚᱲᱟᱜ ᱠᱚ ᱱᱟᱦᱟᱜ ᱡᱮ ᱵᱟᱵᱚ ᱧᱮᱞᱮᱫᱼᱟ, ᱱᱚᱣᱟ ᱡᱟᱶᱟᱭ ᱚᱲᱟᱜ ᱠᱟᱱᱟ ᱱᱟᱦᱟᱜ, ᱚᱱᱠᱟ ᱜᱮ ᱢᱟᱲᱟᱝ ᱫᱚ ᱵᱟᱭ ᱛᱟᱦᱮᱸ ᱠᱟᱱᱟ, ᱚᱱᱠᱟ ᱠᱩᱞᱦᱤ ᱫᱷᱩᱲᱤ ᱨᱮᱠᱚ ᱛᱟᱦᱮᱱᱟ, ᱚᱱᱟ ᱫᱚ ᱵᱟᱹᱭ ᱵᱟᱹᱭᱛᱮ ᱟᱹᱨᱩ ᱤᱫᱤ ᱟᱠᱟᱱᱟ᱾ ᱟᱪᱪᱷᱟ, ᱟᱨᱦᱚᱸ ᱱᱚᱜᱼᱚᱭ ᱱᱟᱦᱟᱜ ᱞᱤᱧ ᱧᱮᱞᱮᱫᱼᱟ, ᱦᱚᱞᱟ ᱥᱤᱸᱜᱟᱹᱲ ᱵᱮᱲᱟ ᱠᱷᱚᱱᱟᱜ ᱛᱮᱦᱮᱧ ᱥᱮᱛᱟᱜ ᱦᱟᱹᱨᱤᱡ ᱪᱟᱹᱞᱩ ᱟᱠᱟᱱᱟ᱾ ᱱᱚᱣᱟ ᱟᱹᱛᱩ ᱨᱮ ᱱᱟᱦᱟᱜ ᱟᱹᱰᱤᱜᱟᱱ ᱴᱚᱞᱟ ᱢᱮᱱᱟᱜᱼᱟ, ᱚᱱᱟ ᱴᱚᱞᱟ ᱨᱮᱦᱚᱸ ᱱᱟᱦᱟᱜ ᱢᱤᱫ ᱴᱷᱮᱱ ᱫᱚ ᱵᱟᱝ ᱦᱩᱭᱩᱜ ᱠᱟᱱᱟ, ᱯᱮ ᱯᱩᱱ ᱴᱷᱮᱱ ᱚᱱᱠᱟ ᱞᱮ ᱧᱮᱞ ᱠᱮᱜᱼᱟ᱾ ᱚᱱᱟ ᱫᱚ ᱢᱟᱲᱟᱝ ᱫᱚ ᱢᱤᱫ ᱴᱷᱮᱱ ᱛᱟᱦᱮᱸ ᱠᱟᱱᱟ ᱪᱮ ᱱᱚᱝᱠᱟ ᱜᱮ ᱟᱞᱟᱜᱽ ᱟᱞᱟᱜᱽ ᱛᱟᱦᱮᱸ ᱠᱟᱱᱟ? ᱵᱟᱝᱟ, ᱱᱚᱣᱟ ᱟᱹᱛᱩ ᱢᱟ ᱞᱟᱹᱭ ᱡᱚᱝ ᱜᱮ, ᱞᱟᱹᱭ ᱨᱮᱱᱟᱝ ᱠᱟᱛᱷᱟ ᱜᱮ, ᱢᱟᱨᱟᱝ ᱢᱩᱰᱟᱹ ᱠᱟᱹᱴᱷᱤ ᱜᱮ ᱢᱟᱨᱟᱝ ᱢᱩᱰᱟᱹ ᱠᱟᱹᱴᱷᱤ, ᱴᱚᱞᱟ ᱛᱟᱞᱮ ᱟᱹᱰᱤ ᱜᱟᱱᱟ᱾ ᱟᱫᱚ ᱱᱚᱣᱟ ᱫᱚ ᱵᱟᱨ ᱴᱚᱞᱟ ᱛᱮ ᱱᱟᱦᱟᱜ ᱢᱤᱫᱴᱟᱝ ᱵᱟᱯᱞᱟ ᱦᱩᱭᱩᱜ ᱠᱟᱱᱟ, ᱢᱟᱱᱮ ᱡᱟᱦᱟᱸ ᱛᱤᱱᱟᱹᱜ ᱴᱚᱞᱟ ᱜᱮ ᱢᱮᱱᱟᱜᱼᱟ, ᱚᱱᱟ ᱦᱤᱥᱟᱹᱵ ᱜᱮ ᱦᱟᱹᱴᱤᱧ ᱟᱠᱟᱱᱟ ᱱᱟᱦᱟᱜ᱾ ᱡᱟᱦᱟᱸ ᱜᱮ ᱵᱟᱨ ᱴᱚᱞᱟ ᱛᱮ ᱢᱤᱫᱴᱟᱝ ᱵᱟᱯᱞᱟ ᱦᱩᱭᱩᱜ ᱠᱟᱱᱟ, ᱚᱱᱠᱟ ᱜᱮ ᱪᱟᱹᱞᱩ ᱤᱫᱤ ᱟᱠᱟᱱᱟ᱾ ᱟᱨ ᱱᱮᱜᱼᱮ ᱱᱤᱭᱟᱹ ᱜᱮ ᱢᱤᱫᱴᱟᱝ ᱛᱟᱦᱮᱱ ᱠᱟᱱᱟ ᱪᱮᱫ, ᱟᱵᱚ ᱡᱟᱦᱟᱸ ᱱᱤᱛᱚᱜ ᱥᱟᱸᱜᱮ ᱵᱟᱹᱨᱭᱟᱹᱛ ᱠᱚᱵᱚ ᱧᱮᱞ ᱟᱫ ᱤᱫᱤᱭᱮᱫᱼᱟ, ᱱᱚᱣᱟ ᱢᱤᱫᱴᱟᱝ ᱯᱚᱨᱚᱢᱯᱚᱨᱟ ᱛᱟᱦᱮᱱ ᱠᱟᱱᱟ᱾ ᱤᱱᱟᱹᱜᱮ ᱟᱵᱚᱨᱮᱱ ᱦᱟᱯᱮᱱ ᱫᱤᱱ ᱨᱮᱱ ᱜᱤᱫᱽᱨᱟᱹ ᱦᱚᱸ ᱧᱮᱞ ᱪᱮᱫᱚᱜᱼᱟ ᱪᱮ ᱠᱚ ᱵᱟᱝᱟ ᱥᱟᱸᱜᱮ ᱵᱟᱹᱨᱭᱟᱹᱛ ᱫᱚ ᱱᱚᱝᱠᱟ ᱛᱟᱦᱮᱸ ᱠᱟᱱᱟ ᱢᱮᱱᱛᱮ᱾ ᱟᱨ ᱵᱟᱠᱷᱟᱱ ᱟᱵᱚ ᱱᱤᱛᱚᱜ ᱟᱹᱛᱩ ᱫᱤᱥᱚᱢ ᱡᱚᱛᱚ ᱜᱮ ᱟᱵᱚ ᱫᱤᱥᱚᱢ ᱨᱮ ᱵᱟᱭ ᱦᱩᱭᱩᱜ ᱠᱟᱱᱟ ᱥᱟᱸᱜᱮ ᱵᱟᱹᱨᱭᱟᱹᱛ ᱫᱚ᱾ ᱟᱫᱚ ᱱᱤᱭᱟᱹ ᱱᱟᱦᱟᱜ ᱛᱟᱦᱮᱸ ᱤᱫᱤ ᱟᱠᱟᱱᱟ᱾ ᱟᱫᱚ ᱱᱚᱣᱟ ᱠᱚᱦᱚᱸ ᱱᱟᱦᱟᱜ ᱱᱚᱜᱼᱚᱭ ᱵᱚᱸᱜᱟ ᱵᱩᱨᱩ ᱠᱚᱣᱟᱜ ᱡᱚᱯᱲᱟᱣ ᱤᱫᱤ ᱠᱟᱛᱮ ᱜᱮ ᱦᱩᱭ ᱥᱟᱹᱛᱚᱜ ᱠᱟᱱᱟ᱾ ᱟᱨ ᱱᱚᱰᱮ ᱱᱟᱦᱟᱜ, ᱦᱳᱭ, ᱱᱚᱣᱟ ᱥᱟᱠᱟᱢ ᱵᱟᱹᱦᱩ ᱡᱟᱶᱟᱭ ᱡᱟᱦᱟᱸ ᱱᱟᱦᱟᱜ ᱵᱟᱯᱞᱟ ᱦᱩᱭᱩᱜ ᱠᱟᱱᱟ, ᱱᱚᱣᱟ ᱨᱮᱭᱟᱜ ᱱᱮᱰᱟ ᱜᱚᱸᱰᱟ ᱫᱤᱱ ᱫᱚ ᱱᱟᱦᱟᱜ ᱚᱠᱟ ᱞᱮᱠᱟ ᱨᱮ ᱴᱷᱟᱹᱣᱠᱟᱹᱜ ᱠᱟᱱᱟ ᱱᱚᱣᱟ ᱫᱚ? ᱱᱚᱣᱟ ᱱᱮᱰᱟ ᱜᱚᱸᱰᱟ ᱫᱚ ᱢᱟᱱᱮ ᱟᱵᱚ ᱱᱟᱦᱟᱜ ᱪᱟᱹᱛ ᱵᱚᱸᱜᱟ ᱢᱩᱞᱩᱜ ᱠᱷᱚᱱᱟᱜ ᱠᱩᱱᱟᱹᱢᱤ ᱵᱷᱤᱛᱨᱤ ᱨᱮ ᱡᱟᱦᱟᱸ ᱱᱟᱦᱟᱜ ᱢᱩᱪᱟᱹᱫ ᱨᱚᱵᱤᱵᱟᱨ ᱯᱟᱲᱟᱜ ᱠᱟᱱᱟ, ᱢᱩᱪᱟᱹᱫ ᱨᱚᱵᱤᱵᱟᱨ ᱦᱤᱞᱳᱜ ᱱᱟᱦᱟᱜ ᱱᱚᱣᱟ ᱵᱷᱩᱡᱽᱱᱤ ᱯᱚᱨᱚᱵᱽ ᱫᱚ ᱦᱩᱭᱩᱜ ᱠᱟᱱᱟ᱾ ᱦᱳᱭ, ᱵᱷᱩᱡᱽᱱᱤ ᱥᱟᱶᱛᱮ ᱥᱟᱠᱟᱢ ᱵᱟᱹᱦᱩ ᱵᱟᱯᱞᱟ᱾ ᱟᱨᱦᱚᱸ ᱱᱤᱛᱚᱜ ᱢᱟ ᱱᱟᱦᱟᱜ ᱱᱚᱜᱼᱚᱭ ᱱᱮᱥ ᱥᱟᱞᱟᱜ 15 ᱥᱮᱨᱢᱟ ᱱᱟᱦᱟᱜ ᱦᱩᱭᱩᱜ ᱠᱟᱱᱟ, ᱟᱵᱚ ᱞᱟᱜᱽᱬᱮ ᱮᱱᱮᱡ ᱦᱮᱯᱨᱟᱣ ᱞᱮ ᱫᱚᱦᱚᱭᱮᱫᱼᱟ᱾ ᱚᱱᱟ ᱫᱚᱥᱟᱨ ᱦᱤᱞᱳᱜ ᱱᱟᱦᱟᱜ, ᱢᱮᱱᱫᱚ ᱛᱮᱦᱮᱧ ᱱᱟᱦᱟᱜ ᱡᱟᱦᱟᱸ ᱫᱷᱤᱱᱟᱹᱝ ᱟᱹᱭᱩᱵ, ᱨᱳᱵᱵᱟᱨ ᱫᱚ ᱱᱟᱦᱟᱜ ᱱᱚᱜᱼᱚᱭ ᱥᱟᱠᱟᱢ ᱵᱟᱹᱦᱩ ᱵᱟᱯᱞᱟ, ᱫᱚᱥᱟᱨ ᱦᱤᱞᱳᱜ ᱥᱳᱢᱵᱟᱨ ᱧᱤᱫᱟᱹ ᱫᱚ ᱱᱟᱦᱟᱜ ᱞᱟᱜᱽᱬᱮ ᱮᱱᱮᱡ ᱦᱮᱯᱨᱟᱣ᱾ ᱞᱟᱜᱽᱬᱮ ᱮᱱᱮᱡ ᱦᱮᱯᱨᱟᱣ ᱨᱮᱱᱟᱜ ᱱᱟᱥᱮᱱᱟᱜ ᱤᱧ ᱞᱟᱹᱭ ᱧᱚᱜᱟ᱾ ᱞᱟᱜᱽᱬᱮ ᱮᱱᱮᱡ ᱦᱮᱯᱨᱟᱣ ᱦᱚᱸ ᱟᱹᱰᱤ ᱜᱟᱱ ᱜᱮ ᱛᱟᱵᱚᱱ ᱠᱟᱞᱪᱟᱨ ᱟᱫᱚᱜ ᱠᱟᱱ ᱦᱤᱥᱟᱹᱵ ᱛᱮ ᱟᱨ ᱞᱟᱜᱽᱬᱮ ᱮᱱᱮᱡ ᱦᱚᱸ ᱟᱨ ᱫᱚᱦᱲᱟ ᱞᱮ ᱩᱪᱷᱟᱹᱱ ᱨᱩᱣᱟᱹᱲ ᱟᱠᱟᱫ ᱛᱮ ᱱᱚᱜᱼᱚᱭ ᱱᱟᱦᱟᱜ ᱪᱟᱹᱞᱩ ᱟᱠᱟᱱ ᱜᱮᱭᱟ᱾ ᱞᱟᱹᱭ ᱡᱚᱝ ᱫᱚ ᱱᱚᱣᱟ ᱜᱚᱨᱚᱵᱽ ᱨᱮᱱᱟᱜ ᱞᱮ ᱵᱩᱡᱷᱟᱹᱣᱟ ᱟᱞᱮ ᱱᱚᱣᱟ ᱢᱟᱹᱡᱷᱤ ᱯᱟᱨᱟᱱᱤᱠ ᱡᱩᱣᱟᱹᱱ ᱜᱟᱶᱛᱟ ᱢᱟᱨᱟᱝ ᱢᱩᱰᱟᱹᱠᱟᱹᱴᱷᱤ ᱠᱚᱲᱟ, ᱡᱮ ᱡᱟᱦᱟᱸ ᱛᱤᱱᱟᱹᱜ ᱟᱵᱚ ᱠᱟᱞᱪᱟᱨᱟᱞ ᱯᱨᱳᱜᱨᱟᱢ ᱤᱫᱤ ᱠᱟᱛᱮ ᱢᱮᱱᱟᱜᱼᱟ, ᱟᱵᱚ ᱱᱟᱦᱟᱜ ᱠᱟᱪᱟ ᱫᱷᱩᱛᱤ ᱛᱚᱝ, ᱡᱷᱟᱹᱞᱟᱜ ᱛᱚᱝ, ᱟᱞᱮ ᱱᱚᱰᱮ ᱠᱷᱚᱱ ᱜᱮ ᱫᱚᱦᱲᱟ ᱞᱮ ᱮᱦᱚᱵ ᱞᱮᱫᱼᱟ᱾ ᱫᱚ ᱱᱚᱝᱠᱟ ᱱᱤᱛᱚᱜ ᱟᱹᱵᱤᱱ ᱱᱤᱛᱚᱜᱟᱜ ᱯᱚᱡᱤᱥᱚᱱ ᱨᱮ ᱧᱮᱞ ᱵᱤᱱ, ᱡᱚᱛᱚ ᱟᱹᱛᱩ ᱨᱮ ᱞᱟᱜᱽᱬᱮ ᱮᱱᱮᱡ ᱦᱩᱭᱩᱜ ᱠᱟᱱᱟ, ᱵᱟᱠᱷᱟᱱ ᱛᱟᱞᱟ ᱨᱮᱫᱚ ᱟᱫ ᱪᱟᱵᱟ ᱞᱮᱱ ᱛᱟᱦᱮᱸᱫ᱾ ᱤᱱᱟᱹᱜᱮ ᱟᱞᱮ ᱫᱚ ᱜᱚᱨᱚᱵᱽ ᱞᱮ ᱵᱩᱡᱷᱟᱹᱣᱟ᱾ ᱡᱟᱭᱦᱳᱠ, ᱱᱩᱠᱤᱱ ᱜᱚᱢᱠᱮ ᱛᱟᱹᱠᱤᱱ ᱦᱚᱸ ᱟᱹᱰᱤ ᱢᱟᱹᱱ ᱟᱨ ᱫᱟᱢᱟᱱ ᱠᱟᱛᱷᱟ ᱠᱤᱱ ᱞᱟᱹᱭ ᱠᱮᱜᱼᱟ, ᱡᱮ ᱟᱵᱚᱣᱟᱜ ᱢᱤᱫᱴᱮᱡ ᱠᱚᱞᱪᱚᱨ ᱟᱞᱚ ᱟᱫᱚᱜ ᱢᱟ ᱠᱷᱟᱹᱛᱤᱨ ᱱᱚᱣᱟ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ᱾ ᱚᱱᱟ ᱥᱟᱶᱛᱮ ᱡᱟᱦᱟᱸ ᱪᱮ ᱱᱟᱦᱟᱜ ᱵᱟᱯᱞᱟ ᱦᱩᱭᱩᱜᱼᱟ, ᱤᱱᱟᱹ ᱫᱚᱥᱟᱨ ᱦᱤᱞᱳᱜ ᱟᱹᱭᱩᱵ ᱵᱮᱲᱟ ᱡᱟᱦᱟᱸ ᱪᱮ ᱱᱟᱦᱟᱜ ᱟᱵᱚ ᱴᱨᱟᱰᱤᱥᱚᱱᱟᱞ ᱯᱨᱳᱜᱨᱟᱢ ᱡᱟᱦᱟᱱᱟᱜ ᱵᱚ ᱢᱮᱱᱮᱫᱼᱟ, ᱞᱟᱜᱽᱬᱮ ᱮᱱᱮᱡ ᱯᱨᱳᱜᱨᱟᱢ ᱱᱟᱦᱟᱜ ᱠᱚ ᱫᱚᱦᱚᱭᱮᱫᱼᱟ᱾ ᱟᱨ ᱱᱚᱣᱟ ᱦᱚᱸ ᱱᱟᱦᱟᱜ ᱠᱟᱞᱪᱟᱨ ᱢᱤᱫᱴᱮᱡ ᱟᱵᱚ ᱵᱟᱧᱪᱟᱣ ᱫᱚᱦᱚ ᱞᱟᱹᱜᱤᱫ ᱜᱮ, ᱯᱚᱨᱚᱢᱯᱚᱨᱟ ᱵᱟᱧᱪᱟᱣ ᱫᱚᱦᱚ ᱞᱟᱹᱜᱤᱫ ᱜᱮ ᱱᱟᱦᱟᱜ ᱱᱚᱣᱟ ᱯᱨᱳᱜᱨᱟᱢ ᱠᱚ ᱫᱚᱦᱚᱭᱮᱫᱼᱟ᱾ ᱛᱚᱵᱮ ᱢᱩᱪᱟᱹᱫ ᱨᱮ ᱜᱚᱢᱠᱮ ᱞᱤᱧ ᱥᱟᱨᱦᱟᱣ ᱵᱮᱱᱟ ᱟᱨ ᱡᱚᱦᱟᱨ᱾ ᱡᱚᱦᱟᱨ, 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 ᱡᱚᱦᱟᱨ᱾ ᱟᱨ ᱱᱚᱛᱮ ᱨᱮ ᱟᱨᱦᱚᱸ ᱱᱟᱦᱟᱜ ᱱᱩᱠᱩ ᱟᱭᱳ ᱛᱟᱠᱚ ᱠᱚ ᱢᱮᱱᱟᱜ ᱠᱚᱣᱟ, ᱱᱩᱠᱩ ᱵᱚ ᱠᱟᱛᱷᱟ ᱧᱚᱜᱚᱜᱼᱟ ᱱᱩᱠᱩ ᱥᱟᱞᱟᱜ᱾ ᱟᱭᱳ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱡᱟᱜ ᱱᱟᱦᱟᱜ ᱟᱹᱵᱤᱱ ᱫᱚᱵᱤᱱ ᱦᱮᱡ ᱟᱠᱟᱱᱟ? ᱟᱹᱞᱤᱧ ᱫᱚ ᱱᱚᱰᱮᱱ ᱠᱤᱱ ᱜᱮ᱾ ᱱᱚᱰᱮᱱ ᱠᱤᱱ ᱜᱮ? ᱦᱮᱸ᱾ ᱟᱨ ᱱᱚᱰᱮᱱ ᱠᱤᱱ ᱜᱮ? ᱟᱨ ᱱᱚᱜᱼᱚᱭ ᱱᱟᱦᱟᱜ ᱛᱮᱦᱮᱧ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ, ᱟᱨ ᱱᱚᱣᱟ ᱤᱫᱤ ᱠᱟᱛᱮ ᱪᱮᱫ ᱚᱱᱠᱟ ᱵᱤᱱ ᱵᱟᱰᱟᱭᱟ ᱟᱹᱵᱤᱱ? ᱟᱹᱞᱤᱧ ᱵᱟᱹᱞᱤᱧ ᱵᱟᱰᱟᱭᱟ᱾ ᱚ, ᱵᱟᱹᱵᱤᱱ ᱵᱟᱰᱟᱭᱟ? ᱦᱮᱸ᱾ ᱟᱨ ᱱᱚᱣᱟ ᱛᱤᱥ ᱥᱮᱫᱟᱭ ᱠᱷᱚᱡᱟᱜ ᱠᱚ ᱵᱟᱯᱞᱟ ᱦᱤᱡᱩᱜ ᱠᱟᱱᱟ, ᱚᱱᱟ ᱠᱚᱵᱤᱱ ᱵᱟᱰᱟᱭᱟ? ᱟᱹᱰᱤ ᱥᱮᱫᱟᱭ ᱠᱷᱚᱱ ᱜᱮ ᱟᱞᱮ ᱦᱟᱹᱱᱠᱩ ᱦᱟᱯᱲᱟᱢ ᱠᱚ ᱵᱤᱫᱟᱹᱞ ᱠᱷᱚᱡᱟᱜ᱾ ᱟᱨ ᱱᱚᱜᱼᱚᱭ ᱞᱤᱧ ᱧᱮᱞᱮᱫᱼᱟ, ᱱᱚᱣᱟ ᱛᱮᱦᱮᱧ ᱱᱟᱦᱟᱜ ᱢᱩᱰᱟᱹᱠᱟᱹᱴᱤ ᱟᱹᱛᱩ ᱨᱮ ᱟᱹᱰᱤᱜᱟᱱ ᱫᱚᱞ ᱨᱮ ᱚᱱᱠᱟ ᱠᱚ ᱵᱟᱯᱞᱟᱜ ᱠᱟᱱᱟ, ᱱᱚᱣᱟ ᱴᱚᱞᱟ ᱨᱮ ᱟᱨᱦᱚᱸ ᱦᱟᱱᱟ ᱴᱚᱞᱟ ᱨᱮ᱾ ᱛᱚ ᱢᱟᱲᱟᱝ ᱥᱮᱫᱟᱭ ᱫᱚ ᱢᱤᱫ ᱴᱷᱮᱱ ᱠᱚ ᱵᱟᱯᱞᱟᱜ ᱛᱟᱦᱮᱸᱫ ᱪᱮ ᱟᱨ ᱱᱚᱝᱠᱟ ᱵᱷᱮᱜᱟᱨ ᱵᱷᱮᱜᱟᱨ ᱜᱮ? ᱱᱚᱝᱠᱟ ᱜᱮ ᱵᱷᱮᱜᱟᱨ ᱵᱷᱮᱜᱟᱨ ᱜᱮ᱾ ᱢᱟᱱᱮ ᱴᱚᱞᱟ ᱯᱤᱪᱷᱤ ᱵᱷᱮᱜᱟᱨ ᱵᱷᱮᱜᱟᱨ? ᱦᱳᱭ᱾ ᱡᱟᱦᱳ, ᱱᱩᱠᱤᱱ ᱟᱭᱳ ᱛᱟᱹᱠᱤᱱ ᱠᱤᱱ ᱞᱟᱹᱭ ᱠᱮᱜᱼᱟ, ᱟᱹᱰᱤ ᱨᱟᱹᱥᱠᱟᱹ ᱠᱷᱚᱵᱚᱨ᱾ ᱢᱟ ᱛᱚᱵᱮ ᱡᱚᱦᱟᱨ ᱜᱮ᱾ ᱟᱭᱳ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱫᱚ ᱦᱟᱱᱟ ᱴᱚᱞᱟ᱾ ᱟᱪᱪᱷᱟ, ᱱᱚᱰᱮᱱ ᱠᱟᱱ ᱜᱮᱭᱟ? ᱵᱟᱝ ᱜᱮ, ᱯᱮᱲᱟ᱾ ᱯᱮᱲᱟ ᱠᱟᱱᱟ? ᱟᱨ ᱛᱚᱵᱮ ᱱᱮᱜᱼᱮ ᱱᱟᱦᱟᱜ ᱛᱮᱦᱮᱧ ᱱᱚᱰᱮ ᱪᱮᱫ ᱦᱩᱭᱩᱜ ᱠᱟᱱᱟ, ᱟᱞᱮ ᱦᱚᱸ ᱵᱟᱞᱮ ᱵᱟᱰᱟᱭᱟ, ᱴᱟᱴᱠᱟ ᱜᱮ ᱞᱮ ᱦᱮᱡ ᱟᱠᱟᱱᱟ᱾ ᱛᱚᱵᱮ ᱪᱮᱫ ᱦᱩᱭᱩᱜ ᱠᱟᱱᱟ ᱵᱤᱱ ᱵᱟᱰᱟᱭᱟ? ᱥᱟᱠᱟᱢ ᱵᱟᱹᱦᱩ ᱡᱟᱶᱟᱭ ᱵᱟᱯᱞᱟ᱾ ᱟᱨ ᱱᱚᱣᱟ ᱫᱚ ᱢᱟᱱᱮ ᱟᱹᱵᱤᱱ ᱯᱩᱭᱞᱩ ᱱᱤᱭᱟᱹ ᱫᱷᱟᱣ ᱵᱤᱱ ᱧᱮᱞᱮᱫᱼᱟ ᱪᱮ ᱢᱟᱲᱟᱝ ᱵᱤᱱ ᱧᱮᱞ ᱵᱟᱲᱟ ᱟᱠᱟᱫᱟ? ᱱᱤᱭᱟᱹ ᱡᱮᱠᱷᱟ ᱜᱮ᱾ ᱱᱤᱭᱟᱹ ᱡᱮᱠᱷᱟ ᱯᱩᱭᱞᱩ ᱵᱤᱱ ᱧᱮᱞ ᱟᱠᱟᱫᱟ᱾ ᱡᱟᱦᱟᱸ ᱱᱩᱠᱤᱱ ᱫᱟᱹᱭ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱼᱟ᱾ ᱱᱚᱛᱮ ᱨᱮ ᱟᱨᱦᱚᱸ ᱱᱩᱭ ᱜᱚᱲᱚᱢ ᱦᱟᱲᱟᱢ ᱢᱮᱱᱟᱭᱟ ᱱᱟᱦᱟᱜ, ᱱᱩᱭ ᱵᱚ ᱠᱩᱞᱤᱭᱟ᱾ ᱜᱚᱲᱚᱢ ᱦᱟᱲᱟᱢ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱦᱟᱱᱮ ᱠᱷᱤᱡᱽᱨᱤ, ᱥᱚᱥᱚ ᱠᱷᱤᱡᱽᱨᱤ᱾ ᱥᱚᱥᱚ ᱠᱷᱤᱡᱽᱨᱤ ᱠᱷᱚᱱᱟᱜ᱾ ᱦᱳᱭ᱾ ᱟᱨ ᱱᱚᱜᱼᱚᱭ ᱱᱟᱦᱟᱜ ᱡᱟᱦᱟᱸ ᱛᱮᱦᱮᱧ ᱵᱚ ᱧᱮᱞᱮᱫᱼᱟ ᱱᱟᱦᱟᱜ, ᱱᱚᱣᱟ ᱫᱚ ᱪᱮᱫ ᱦᱩᱭᱩᱜ ᱠᱟᱱᱟ? ᱱᱚᱣᱟ ᱫᱚ ᱵᱟᱯᱞᱟ ᱜᱮ ᱛᱟᱵᱚᱱ᱾ ᱪᱮᱫ ᱵᱟᱯᱞᱟ ᱱᱟᱦᱟᱜ ᱠᱚ ᱢᱮᱱᱮᱫᱼᱟ? ᱱᱚᱣᱟ ᱫᱚ ᱵᱟᱹᱦᱩ ᱵᱟᱯᱞᱟ, ᱥᱟᱠᱟᱢ ᱵᱟᱹᱦᱩ᱾ ᱚ, ᱥᱟᱠᱟᱢ ᱵᱟᱹᱦᱩ ᱵᱟᱯᱞᱟ ᱱᱟᱦᱟᱜ᱾ ᱦᱳᱭ᱾ ᱟᱨ ᱱᱚᱣᱟ ᱫᱚ ᱟᱹᱵᱤᱱ ᱢᱟᱲᱟᱝ ᱵᱤᱱ ᱧᱮᱞ ᱵᱟᱲᱟ ᱞᱮᱫᱼᱟ ᱪᱮ ᱡᱮ ᱱᱤᱭᱟᱹ ᱫᱷᱟᱣ ᱯᱩᱭᱞᱩ ᱵᱤᱱ ᱧᱮᱞᱮᱫᱼᱟ? ᱱᱤᱭᱟᱹ ᱫᱷᱟᱣ ᱜᱮ ᱯᱩᱭᱞᱩ ᱟᱹᱞᱤᱧ ᱫᱚ᱾ ᱚ, ᱢᱟᱲᱟᱝ ᱫᱚᱵᱤᱱ ᱟᱸᱡᱚᱢ ᱵᱟᱲᱟ ᱞᱮᱫᱼᱟ ᱪᱮ ᱵᱟᱝ? ᱟᱸᱡᱚᱢ ᱫᱚᱞᱤᱧ ᱟᱸᱡᱚᱢ ᱟᱠᱟᱫᱼᱟ, ᱛᱚ ᱵᱟᱹᱞᱤᱧ ᱦᱮᱡᱼᱟ, ᱱᱤᱭᱟᱹ ᱫᱷᱟᱣ ᱫᱚᱞᱤᱧ ᱥᱮᱴᱮᱨᱮᱱᱟ᱾ ᱟᱪᱪᱷᱟ, ᱵᱤᱱ ᱧᱮᱞᱮᱫᱼᱟ ᱵᱤᱱ? ᱧᱮᱞ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱮᱸ, ᱨᱟᱹᱥᱠᱟᱹ ᱜᱮ᱾ ᱦᱚᱲ ᱦᱚᱸ ᱟᱹᱰᱤ ᱥᱟᱸᱜᱮ, ᱠᱩᱞᱦᱤ ᱯᱮᱨᱮᱡ᱾ ᱡᱟᱨᱣᱟ ᱟᱠᱟᱱᱟ ᱠᱚ᱾ ᱡᱟᱣᱨᱟ ᱟᱠᱟᱱᱟ ᱠᱚ, ᱧᱮᱞ ᱡᱚᱝ ᱦᱚᱸ ᱟᱹᱰᱤ ᱪᱮᱦᱨᱟ ᱜᱮ᱾ ᱱᱩᱠᱤᱱ ᱜᱚᱲᱚᱢ ᱦᱟᱲᱟᱢ ᱛᱟᱹᱠᱤᱱ ᱦᱚᱸ ᱟᱹᱰᱤ ᱨᱟᱹᱥᱠᱟᱹ ᱟᱨ ᱠᱟᱛᱷᱟ ᱜᱮᱠᱤᱱ ᱞᱟᱹᱭ ᱠᱮᱜᱼᱟ᱾ ᱟᱨ ᱜᱚᱲᱚᱢ ᱦᱟᱲᱟᱢ, ᱡᱚᱦᱟᱨ ᱜᱮ ᱛᱚᱵᱮ᱾ ᱡᱚᱦᱟᱨ ᱜᱮ᱾ ᱟᱨᱦᱚᱸ ᱵᱤᱴᱤ ᱛᱟᱹᱠᱤᱱ ᱱᱩᱠᱤᱱ ᱦᱟᱸᱜ ᱱᱚᱣᱟ ᱥᱟᱠᱟᱢ ᱵᱟᱹᱦᱩ ᱡᱟᱶᱟᱭ ᱵᱟᱯᱞᱟ ᱧᱮᱞ ᱞᱟᱹᱜᱤᱫ ᱠᱤᱱ ᱦᱮᱡ ᱟᱠᱟᱱᱟ ᱟᱨ ᱠᱩᱞᱤ ᱠᱤᱱᱟ ᱚᱠᱟ ᱠᱷᱚᱱᱟᱜ ᱠᱤᱱ ᱦᱮᱡ ᱟᱠᱟᱱᱟ᱾ ᱵᱤᱴᱤ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱞᱮ ᱟᱹᱛᱩ ᱫᱚ ᱰᱩᱢᱵᱩᱨᱰᱤᱦᱟᱹ᱾ ᱟᱪᱪᱷᱟ, ᱱᱚᱰᱮ ᱦᱮᱡ ᱠᱟᱛᱮ ᱦᱟᱸᱜ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱰᱮ ᱫᱚ ᱯᱩᱭᱞᱩ ᱵᱤᱱ ᱦᱮᱡ ᱟᱠᱟᱱᱟ ᱪᱮ ᱢᱟᱲᱟᱝ ᱵᱤᱱ ᱦᱮᱡ ᱵᱟᱲᱟ ᱟᱠᱟᱱᱟ? ᱵᱟᱝᱟ, ᱯᱩᱭᱞᱩ ᱞᱤᱧ ᱦᱮᱡ ᱟᱠᱟᱱᱟ᱾ ᱟᱨ ᱱᱚᱣᱟ ᱱᱟᱦᱟᱜ ᱥᱟᱠᱟᱢ ᱵᱟᱹᱦᱩ ᱡᱟᱶᱟᱭ, ᱟᱹᱵᱤᱱ ᱜᱤᱫᱽᱨᱟᱹ ᱡᱚᱦᱚᱜ ᱚᱱᱠᱟ ᱵᱤᱱ ᱮᱱᱮᱡ ᱵᱟᱲᱟ ᱟᱠᱟᱫᱼᱟ ᱠᱤ? ᱵᱟᱝ ᱜᱮ᱾ ᱟᱨ ᱛᱮᱦᱮᱧ ᱱᱚᱰᱮ ᱢᱮᱫ ᱛᱮᱵᱤᱱ ᱧᱮᱞᱮᱫᱼᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱪᱮ ᱵᱟᱝ? ᱦᱚᱸ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚᱵᱮ ᱫᱮᱞᱟ ᱵᱚᱱ ᱟᱨᱦᱚᱸ ᱚᱱᱠᱟ ᱜᱮ ᱵᱚ ᱠᱩᱞᱤ ᱠᱚᱣᱟ ᱢᱟᱲᱟᱝ ᱥᱮᱱ᱾ ᱟᱨ ᱱᱚᱰᱮ ᱱᱟᱦᱟᱜ ᱟᱨᱦᱚᱸ ᱢᱤᱫᱴᱮᱡ ᱜᱚᱢᱠᱮ ᱥᱟᱞᱟᱜ ᱱᱟᱦᱟᱜ ᱱᱤᱛᱚᱜ ᱧᱟᱯᱟᱢ ᱦᱩᱭ ᱟᱠᱟᱱᱟ᱾ ᱟᱨ ᱱᱚᱣᱟ ᱛᱮᱦᱮᱧ ᱢᱩᱰᱟᱹ ᱠᱟᱹᱴᱤ ᱟᱹᱛᱩ ᱨᱮᱱᱟᱜ ᱡᱟᱦᱟᱸ ᱪᱮ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ, ᱟᱨ ᱚᱱᱟ ᱵᱟᱨᱮᱛᱮ ᱠᱤᱪᱷᱩ ᱵᱚ ᱠᱩᱞᱤᱭᱮᱭᱟ᱾ ᱟᱨ ᱚᱱᱟ ᱢᱟᱲᱟᱝ ᱛᱮ ᱟᱹᱠᱤᱱᱟᱜ ᱩᱯᱨᱩᱢ ᱵᱚ ᱦᱟᱛᱟᱣ ᱧᱚᱜᱟ ᱠᱟᱹᱡ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱪᱪᱷᱟ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱥᱮᱫᱟᱭ ᱠᱷᱚᱱ ᱱᱚᱰᱮ ᱞᱤᱧ ᱧᱮᱞ ᱟᱹᱜᱩ ᱟᱠᱟᱫ ᱞᱤᱧ᱾ ᱧᱩᱛᱩᱢ ᱛᱟᱹᱵᱤᱱ ᱪᱮᱫ? ᱧᱩᱛᱩᱢ ᱫᱚ ᱜᱳᱵᱤᱱᱫᱚ ᱦᱮᱢᱵᱨᱚᱢ᱾ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱜᱚᱲᱢᱩᱰᱟᱹ ᱥᱟᱨᱡᱚᱢ ᱴᱚᱞᱟ᱾ ᱟᱪᱪᱷᱟ᱾ ᱟᱨ ᱱᱚᱜᱼᱚᱭ ᱱᱟᱦᱟᱜ ᱛᱮᱦᱮᱧ ᱡᱟᱦᱟᱸ ᱱᱟᱦᱟᱜ ᱵᱚᱱ ᱧᱮᱞᱮᱜᱼᱟ ᱥᱟᱠᱟᱢ ᱵᱟᱹᱦᱩ ᱡᱟᱶᱟᱭ ᱱᱟᱦᱟᱜ, ᱦᱳᱭ, ᱟᱨ ᱦᱳᱭ᱾ ᱱᱚᱣᱟ ᱵᱟᱨᱮᱛᱮ ᱪᱮᱫ ᱚᱱᱠᱟ ᱵᱤᱱ ᱵᱟᱰᱟᱭᱟ ᱪᱮ ᱵᱟᱝᱟ ᱟᱹᱵᱤᱱ? ᱚᱱᱟ ᱵᱤᱱ ᱞᱟᱹᱭ ᱧᱚᱜᱟ᱾ ᱚᱱᱟ ᱫᱚ ᱥᱮᱫᱟᱭ ᱦᱟᱯᱲᱟᱢ ᱨᱮᱠᱚ ᱢᱮᱱ ᱟᱠᱟᱫ ᱡᱮ ᱱᱚᱰᱮ ᱠᱟᱹᱴᱤᱡ ᱠᱟᱹᱴᱤᱡ ᱜᱤᱫᱽᱨᱟᱹ ᱢᱟᱱᱮ ᱟᱠᱷᱲᱟ ᱨᱮᱠᱤᱱ ᱵᱮᱱᱟᱣᱮᱫ ᱛᱟᱦᱮᱱ ᱠᱤᱱ, ᱚᱸᱰᱮ ᱜᱮ ᱵᱮᱱᱟᱣ ᱠᱟᱛᱮ ᱠᱚ ᱚᱰᱚᱠ ᱧᱟᱢ ᱠᱮᱫ ᱠᱤᱱᱟ ᱠᱚ᱾ ᱚᱰᱚᱠ ᱧᱟᱢ ᱠᱮᱫ ᱠᱤᱱᱟ᱾ ᱪᱮᱫ ᱱᱟᱦᱟᱜ ᱠᱤᱱ ᱵᱮᱱᱟᱣ? ᱚᱱᱟ ᱫᱚ ᱟᱹᱠᱤᱱ ᱵᱟᱹᱦᱩ ᱵᱟᱯᱞᱟᱜ ᱠᱟᱱ ᱛᱟᱦᱮᱸᱫ ᱠᱤᱱ, ᱮᱱᱮᱡ ᱡᱚᱝ ᱠᱟᱱ ᱛᱟᱦᱮᱸᱫ ᱠᱤᱱ, ᱚᱱᱟ ᱟᱹᱠᱤᱱ ᱠᱤᱱ ᱵᱟᱹᱦᱩ ᱵᱟᱯᱞᱟᱜ ᱠᱟᱱ ᱛᱟᱦᱮᱸᱫ, ᱦᱩᱭᱱᱟ᱾ ᱮᱱᱠᱷᱟᱱ ᱚᱱᱟᱛᱮ ᱛᱟᱭᱚᱢ ᱫᱚ ᱩᱱ ᱠᱷᱚᱱᱟᱜ ᱠᱚ ᱟᱠᱚ ᱠᱚ ᱱᱚᱰᱮ ᱠᱚ ᱥᱤᱨᱡᱚᱱ ᱠᱮᱜᱼᱟ ᱡᱮ ᱵᱟᱝ, ᱱᱚᱣᱟ ᱫᱚ ᱱᱚᱝᱠᱟ ᱦᱩᱭᱩᱜᱼᱟ ᱢᱮᱱᱛᱮ᱾ ᱚᱱᱟᱛᱮ ᱚᱱᱟ ᱵᱷᱚᱡᱽᱱᱤ ᱨᱮᱫᱚ ᱱᱚᱣᱟ ᱡᱤᱱᱤᱥ ᱛᱮᱫᱚ ᱠᱚᱨᱟᱣᱟ᱾ ᱱᱚᱣᱟ ᱱᱟᱦᱟᱜ ᱡᱟᱦᱟᱸ ᱠᱚ, ᱦᱳᱭ, ᱵᱟᱯᱞᱟᱜ ᱠᱟᱱᱟ ᱠᱚ, ᱱᱚᱣᱟ ᱫᱚ ᱱᱟᱦᱟᱜ ᱟᱠᱚᱣᱟᱜ ᱱᱮᱰᱟ ᱜᱚᱸᱰᱟ ᱱᱟᱦᱟᱜ ᱚᱠᱟ ᱞᱮᱠᱟ ᱛᱟᱠᱚ ᱛᱟᱦᱮᱸ ᱠᱚᱜ ᱠᱟᱱᱟ, ᱚᱠᱟ ᱫᱤᱱ ᱨᱮ? ᱟᱠᱚ ᱫᱚ ᱱᱚᱜᱼᱚᱭ ᱦᱟᱸᱜ, ᱢᱟᱱᱮ, ᱠᱩᱱᱟᱹᱢᱤ ᱨᱮᱜᱮ ᱦᱟᱸᱜ᱾ ᱪᱟᱹᱛ ᱵᱚᱸᱜᱟ ᱠᱩᱱᱟᱹᱢᱤ᱾ ᱦᱚᱸ, ᱪᱟᱹᱛ ᱵᱚᱸᱜᱟ ᱠᱩᱱᱟᱹᱢᱤ ᱨᱮ᱾ ᱛᱚ ᱜᱚᱢᱠᱮ ᱛᱤᱠᱤᱱ ᱦᱚᱸ ᱟᱹᱰᱤ ᱟᱭᱢᱟ ᱥᱟᱨᱦᱟᱣ ᱱᱩᱠᱤᱱ ᱦᱚᱸ ᱦᱩᱭᱩᱜᱼᱟ᱾ ᱛᱚ ᱠᱤᱪᱷᱩ ᱜᱟᱱ ᱠᱟᱛᱷᱟ ᱠᱤᱱ ᱞᱟᱹᱭ ᱠᱮᱜᱼᱟ ᱱᱚᱣᱟ ᱵᱟᱨᱮᱛᱮ᱾ ᱜᱚᱢᱠᱮ, ᱢᱩᱪᱟᱹᱫ ᱨᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱱᱚᱰᱮ ᱱᱟᱦᱟᱜ ᱟᱨᱦᱚᱸ ᱱᱩᱭ ᱟᱭᱳ ᱛᱟᱹᱠᱤᱱ ᱥᱟᱞᱟᱜ ᱱᱚᱰᱮ ᱢᱮᱱᱟᱜ ᱵᱚᱱᱟ ᱱᱟᱦᱟᱜ᱾ ᱱᱚᱣᱟ ᱫᱚ ᱱᱟᱦᱟᱜ ᱠᱩᱲᱤ ᱚᱲᱟᱜ ᱠᱟᱱᱟ᱾ ᱟᱨ ᱱᱟᱦᱟᱜ ᱡᱟᱶᱟᱭ ᱦᱤᱡᱩᱜ ᱠᱟᱱᱟ᱾ ᱟᱨ ᱱᱚᱰᱮ ᱱᱟᱦᱟᱜ ᱟᱹᱰᱤ ᱡᱳᱨ ᱠᱚ ᱥᱟᱡᱟᱣ ᱵᱟᱡᱟᱣ ᱟᱠᱟᱫᱼᱟ᱾ ᱟᱨ ᱱᱩᱭ ᱟᱭᱳ ᱱᱟᱦᱟᱜ ᱱᱚᱰᱮ ᱢᱮᱱᱟᱭᱟ, ᱱᱩᱭ ᱵᱚ ᱠᱩᱞᱤᱭᱟ᱾ ᱟᱭᱳ, ᱡᱚᱦᱟᱨ ᱜᱮ᱾ ᱦᱳᱭ, ᱡᱚᱦᱟᱨ ᱜᱮ ᱵᱟᱹᱵᱩ᱾ ᱟᱹᱵᱤᱱᱟᱜ ᱧᱩᱛᱩᱢ ᱵᱤᱱ ᱞᱟᱹᱭ ᱧᱚᱜᱟ? ᱟᱹᱞᱤᱧᱟᱜ ᱧᱩᱛᱩᱢ ᱫᱚ ᱥᱚᱦᱟᱜᱤ ᱢᱟᱨᱰᱤ, ᱟᱹᱛᱩ ᱦᱚᱸ ᱢᱩᱰᱟᱹ ᱠᱟᱹᱴᱷᱤ ᱜᱮ᱾ ᱱᱚᱜᱼᱚᱭ ᱱᱟᱦᱟᱜ ᱛᱮᱦᱮᱧ ᱱᱟᱦᱟᱜ ᱟᱵᱚ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ᱾ ᱦᱳᱭ, ᱱᱚᱣᱟ ᱤᱫᱤ ᱠᱟᱛᱮ ᱵᱤᱱ ᱞᱟᱹᱭ ᱧᱚᱜᱟ ᱠᱟᱹᱡ᱾ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ᱾ ᱟᱫᱚ ᱥᱮᱫᱟᱭ ᱠᱷᱚᱱ ᱜᱮ ᱱᱚᱝᱠᱟ ᱜᱮ ᱠᱚ ᱵᱟᱯᱞᱟ ᱟᱹᱜᱩ ᱟᱠᱟᱜᱼᱟ᱾ ᱟᱫᱚ ᱚᱱᱟ ᱦᱤᱥᱟᱹᱵ ᱛᱮ ᱱᱤᱛᱚᱜ ᱦᱚᱸ ᱚᱱᱠᱟ ᱜᱮᱞᱮ ᱠᱟᱹᱢᱤᱭᱮᱜᱼᱟ᱾ ᱱᱚᱣᱟ ᱫᱚ ᱱᱟᱦᱟᱜ ᱱᱮᱰᱟ ᱜᱚᱸᱰᱟ ᱴᱷᱟᱹᱣᱠᱟᱹ ᱫᱚ ᱱᱟᱦᱟᱜ ᱚᱠᱟ ᱞᱮᱠᱟ, ᱚᱠᱟ ᱫᱤᱱ ᱨᱮ ᱦᱩᱭᱩᱜᱼᱟ ᱱᱚᱣᱟ ᱫᱚ? ᱱᱚᱣᱟ ᱫᱚ ᱱᱚᱜᱼᱚᱭ ᱠᱩᱱᱟᱹᱢᱤ, ᱱᱚᱜᱼᱚᱭ ᱱᱟᱦᱟᱜ ᱪᱟᱹᱛ ᱵᱚᱸᱜᱟ ᱠᱩᱱᱟᱹᱢᱤ, ᱚᱱᱟ ᱡᱚᱦᱚᱜ ᱜᱮ ᱦᱩᱭᱩᱜᱼᱟ᱾ ᱛᱚ, ᱟᱹᱰᱤ ᱱᱟᱯᱟᱭ ᱠᱤᱱ ᱞᱟᱹᱭ ᱠᱮᱜᱼᱟ᱾ ᱛᱚᱵᱮ ᱱᱚᱰᱮ ᱱᱟᱦᱟᱜ ᱢᱮᱱᱟᱜ ᱠᱚᱣᱟ ᱱᱤᱛᱚᱜ ᱱᱟᱦᱟᱜ ᱱᱚᱰᱮ ᱱᱟᱦᱟᱜ ᱱᱚᱜᱼᱚᱭ ᱡᱟᱦᱟᱸ ᱪᱮ ᱱᱟᱦᱟᱜ ᱥᱟᱠᱟᱢ ᱵᱟᱹᱦᱩ ᱡᱟᱶᱟᱭ ᱠᱚ ᱵᱮᱱᱟᱣ ᱟᱠᱟᱫ ᱠᱚᱣᱟ ᱟᱨ ᱱᱚᱣᱟ ᱜᱤᱛᱤᱞ ᱠᱚ ᱱᱟᱦᱟᱜ ᱠᱚ ᱯᱩᱡᱟᱹ᱾ ᱟᱨ ᱱᱩᱠᱩ ᱱᱚᱰᱮ ᱫᱩᱲᱩᱵ ᱧᱚᱜᱚᱜ ᱵᱤᱱ ᱠᱟᱹᱡ ᱱᱟᱥᱮᱱᱟᱜ᱾ ᱦᱳᱭ᱾ ᱵᱟᱨᱮ ᱠᱟᱱᱟ᱾ ᱵᱟᱨᱮ ᱠᱟᱱᱟ ᱠᱤᱱ, ᱱᱩᱠᱤᱱ ᱫᱚ ᱫᱟᱫᱟ ᱠᱤᱱ᱾ ᱦᱳᱭ᱾ ᱟᱨ ᱱᱩᱠᱤᱱ ᱱᱟᱦᱟᱜ ᱦᱚᱯᱚᱱ ᱮᱨᱟ ᱫᱚ ᱛᱟᱞᱮ᱾ ᱟᱨ ᱱᱩᱠᱩ ᱫᱚ ᱥᱟᱶ ᱠᱩᱲᱤ ᱠᱚ ᱠᱟᱱᱟ ᱠᱚ ᱟᱨ ᱦᱟᱛᱚᱢ ᱠᱚ, ᱦᱳᱭ᱾ ᱚᱱᱟ ᱫᱚ, ᱱᱚᱣᱟ ᱜᱤᱛᱤᱞ ᱱᱟᱦᱟᱜ? ᱚᱱᱟ ᱫᱚ ᱦᱩᱲᱩ ᱵᱟᱸᱫᱤ ᱠᱟᱱᱟ ᱛᱟᱞᱮ, ᱦᱩᱲᱩ ᱵᱟᱸᱫᱤ᱾ ᱚᱱᱟ ᱫᱚ ᱜᱤᱛᱤᱞ ᱫᱚ ᱵᱟᱸᱫᱤ ᱠᱟᱱᱟ᱾ ᱚᱱᱟ ᱫᱚ ᱡᱚᱛᱚ ᱱᱟᱦᱟᱜ ᱦᱩᱲᱩ ᱵᱟᱸᱫᱤ? ᱦᱩᱲᱩ ᱵᱟᱸᱫᱤ, ᱦᱳᱭ᱾ ᱟᱨ ᱱᱤᱛᱚᱜ ᱱᱟᱦᱟᱜ ᱱᱚᱰᱮ ᱱᱟᱦᱟᱜ ᱡᱟᱶᱟᱭ ᱠᱚᱲᱟᱭ ᱥᱮᱴᱮᱨᱚᱜ ᱠᱟᱱᱟ, ᱟᱨ ᱚᱱᱟ ᱚᱱᱛᱮ ᱱᱟᱦᱟᱜ ᱠᱟᱹᱢᱤ ᱦᱚᱨᱟ ᱠᱚ ᱪᱮᱫ ᱢᱮᱱᱟᱜᱼᱟ ᱢᱟᱲᱟᱝ ᱥᱮᱱ? ᱱᱟᱦᱟᱜ ᱢᱮᱱᱟᱜ ᱜᱮᱭᱟ, ᱱᱤᱛᱚᱜ ᱫᱚ ᱰᱟᱹᱝᱨᱤ ᱠᱚᱠᱚ ᱧᱮᱞᱚᱜᱼᱟ᱾ ᱰᱟᱹᱝᱨᱤ, ᱦᱳᱭ, ᱜᱚᱱᱚᱝ ᱰᱟᱹᱝᱨᱤ ᱠᱚᱠᱚ ᱧᱮᱞᱚᱜᱼᱟ᱾ ᱟᱨ ᱛᱟᱯᱚᱨᱮ ᱫᱚ ᱩᱱᱠᱩ ᱠᱚ ᱵᱤᱫᱟᱹ, ᱦᱳᱭ, ᱟᱹᱜᱩ ᱠᱟᱛᱮ ᱞᱮ ᱞᱩᱜᱽᱲᱤ ᱠᱚᱞᱮ ᱧᱮᱞᱟ᱾ ᱞᱩᱜᱽᱲᱤ ᱠᱚᱯᱮ ᱧᱮᱞᱟ? ᱦᱳᱭ, ᱦᱳᱭ, ᱯᱟᱞᱟᱴ ᱠᱚᱞᱮ ᱧᱮᱞᱟ, ᱠᱷᱟᱸᱰᱟ ᱞᱩᱜᱽᱲᱤ ᱠᱚᱞᱮ ᱧᱮᱞᱟ, ᱜᱚᱜᱽᱲᱚ ᱞᱩᱜᱽᱲᱤ ᱠᱚᱞᱮ ᱧᱮᱞᱟ, ᱫᱟᱫᱟ ᱠᱚᱣᱟᱜ ᱠᱚ᱾ ᱚᱱᱟ ᱟᱵᱚᱣᱟᱜ ᱡᱟᱦᱟᱸ ᱞᱮᱠᱟ ᱥᱚᱢᱟᱡᱽ ᱢᱮᱱᱟᱜᱼᱟ, ᱚᱱᱠᱟ ᱜᱮ ᱱᱟᱦᱟᱜ ᱞᱮ ᱧᱮᱞᱟ᱾ ᱚᱱᱠᱟ᱾ ᱟᱹᱰᱤ ᱱᱟᱯᱟᱭ ᱠᱟᱛᱷᱟ ᱜᱮ ᱱᱩᱠᱤᱱ ᱟᱭᱳ ᱛᱤᱠᱤᱱ ᱦᱚᱸᱠᱤᱱ ᱞᱟᱹᱭ ᱠᱮᱜᱼᱟ᱾ ᱟᱨ ᱤᱛᱩᱫ ᱥᱤᱸᱫᱩᱨ ᱫᱚ ᱚᱠᱟᱨᱮ ᱦᱩᱭᱩᱜᱼᱟ? ᱦᱟᱸᱰᱮ, ᱠᱚᱲᱟ ᱚᱲᱟᱜ ᱨᱮ᱾ ᱚᱱᱟ ᱫᱚ ᱠᱚᱲᱟ ᱚᱲᱟᱜ? ᱦᱳᱭ, ᱱᱩᱭ ᱫᱚ ᱱᱚᱸᱰᱮ ᱠᱷᱚᱱ ᱫᱚ ᱠᱩᱲᱤ ᱚᱲᱟᱜ ᱨᱮᱫᱚ ᱵᱟᱭ ᱦᱩᱭᱩᱜᱼᱟ, ᱚᱱᱠᱟ ᱢᱟ ᱫᱤᱠᱩ ᱵᱟᱯᱞᱟ ᱦᱩᱭᱩᱜᱼᱟ ᱵᱟᱠᱷᱟᱱ᱾ ᱱᱤᱛᱚᱜ ᱱᱟᱦᱟᱜ ᱟᱠᱚ ᱱᱟᱦᱟᱜ ᱠᱚᱲᱟ ᱯᱟᱥᱴᱟ ᱨᱮᱱ ᱠᱚ ᱥᱮᱴᱮᱨᱚᱜᱼᱟ ᱟᱨ ᱱᱚᱰᱮ ᱠᱷᱚᱱᱟᱜ ᱱᱟᱦᱟᱜ ᱠᱚ ᱤᱫᱤᱭᱮᱭᱟ᱾ ᱦᱳᱭ, ᱟᱨ ᱛᱟᱯᱚᱨᱮ ᱦᱟᱸᱰᱮ ᱱᱟᱦᱟᱜ ᱟᱞᱮ ᱦᱚᱸᱞᱮ ᱪᱟᱞᱟᱜ ᱜᱮᱭᱟ, ᱟᱨ ᱚᱸᱰᱮ ᱜᱮ ᱱᱟᱦᱟᱜ ᱚᱱᱟ ᱫᱚ ᱦᱩᱭᱩᱜ ᱛᱟᱠᱚᱣᱟ ᱟᱠᱚᱣᱟᱜ ᱤᱛᱩᱫ ᱥᱤᱸᱫᱩᱨ ᱫᱚ᱾ ᱵᱟᱯᱞᱟ ᱦᱩᱭᱩᱜᱼᱟ, ᱤᱛᱩᱫ ᱥᱤᱸᱫᱩᱨ ᱦᱩᱭᱩᱜᱼᱟ ᱡᱚᱛᱚᱣᱟᱜ᱾ ᱦᱳᱭ, ᱟᱨ ᱚᱱᱠᱟ ᱜᱮ ᱟᱹᱜᱩ ᱦᱤᱡᱩᱜ ᱥᱮᱱᱚᱜ ᱨᱩᱣᱟᱹᱲ ᱦᱩᱭᱩᱜᱼᱟ, ᱟᱫᱚ ᱪᱟᱵᱟᱜᱼᱟ᱾ ᱦᱳᱭ᱾ ᱟᱨ ᱫᱚᱝ ᱫᱚᱯᱮ ᱮᱱᱮᱡᱼᱟ ᱪᱮ ᱵᱟᱝ? ᱮᱱᱮᱡ ᱟᱞᱮ, ᱫᱚᱝ ᱞᱮ ᱮᱱᱮᱡᱟ ᱱᱟᱦᱟᱜ᱾ ᱦᱳᱭ, ᱮᱱᱮᱡ ᱟᱞᱮ, ᱱᱚᱰᱮ ᱦᱚᱸ ᱱᱟᱦᱟᱜ ᱠᱚ ᱨᱩᱭᱟ᱾ ᱦᱳᱭ, ᱱᱚᱣᱟ ᱥᱮᱫᱟᱭ ᱠᱷᱚᱱ ᱜᱮ ᱟᱞᱮ ᱫᱚ ᱱᱚᱝᱠᱟ ᱜᱮᱞᱮ ᱧᱮᱞ ᱟᱠᱟᱜᱼᱟ, ᱟᱨᱦᱚᱸ ᱟᱞᱮ ᱠᱷᱚᱱᱟᱜ ᱵᱩᱰᱷᱤ ᱟᱠᱟᱱᱟ ᱠᱚ, ᱩᱱᱠᱩ ᱦᱚᱸᱠᱚ ᱚᱱᱠᱟ ᱜᱮᱠᱚ ᱧᱮᱞ ᱟᱠᱟᱜᱼᱟ᱾ ᱟᱨ ᱱᱚᱰᱮ ᱱᱟᱦᱟᱜ ᱟᱭᱳ ᱛᱟᱹᱠᱤᱱ ᱢᱮᱱᱟᱜ ᱠᱤᱱᱟ ᱟᱨ ᱱᱩᱠᱤᱱ ᱦᱚᱸ ᱱᱟᱦᱟᱜ ᱱᱚᱣᱟ ᱥᱟᱠᱟᱢ ᱵᱟᱹᱦᱩ ᱡᱟᱶᱟᱭ ᱵᱟᱨᱮ ᱛᱮᱵᱚ ᱠᱩᱞᱤ ᱠᱤᱱᱟ᱾ ᱟᱭᱳ, ᱡᱚᱦᱟᱨ ᱜᱮ᱾ ᱦᱮᱸ, ᱡᱚᱦᱟᱨ ᱜᱮ ᱵᱟᱹᱵᱩ᱾ ᱟᱹᱵᱤᱱᱟᱜ ᱩᱯᱨᱩᱢ ᱵᱤᱱ ᱞᱟᱹᱭᱟ ᱟᱹᱵᱤᱱ ᱦᱚᱸ᱾ ᱢᱩᱰᱟᱹ ᱠᱟᱹᱴᱷᱤ ᱵᱟᱞᱮ ᱦᱮᱢᱵᱨᱚᱢ᱾ ᱟᱨ ᱱᱚᱜᱼᱚᱭ ᱱᱟᱦᱟᱜ ᱛᱮᱦᱮᱧ ᱱᱟᱦᱟᱜ ᱡᱟᱦᱟᱸ ᱵᱚ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ, ᱛᱚ ᱱᱚᱣᱟ ᱫᱚ ᱚᱠᱟ ᱞᱮᱠᱟᱨᱮ ᱱᱚᱣᱟ ᱱᱟᱦᱟᱜ ᱥᱤᱨᱡᱚᱱ ᱮᱱᱟ ᱛᱟᱵᱚ? ᱥᱤᱨᱡᱚᱱ ᱫᱚ ᱢᱟᱲᱟᱝ ᱠᱷᱚᱱ ᱦᱮᱡ ᱟᱠᱟᱱᱟ, ᱦᱟᱯᱲᱟᱢ ᱠᱷᱚᱱ᱾ ᱚᱱᱟ ᱡᱚᱜ ᱵᱟᱲᱟ ᱠᱟᱛᱮᱱ, ᱚᱱᱟ ᱮᱱᱛᱮᱫ ᱢᱟᱲᱟᱝ ᱠᱚ ᱞᱟᱹᱭᱟ ᱦᱟᱯᱲᱟᱢ ᱠᱚ, ᱡᱚᱜ ᱵᱟᱲᱟ ᱠᱟᱛᱮᱱ ᱚᱱᱟ ᱪᱮᱛᱟᱱ ᱨᱮ ᱵᱟᱹᱦᱩ ᱠᱩᱲᱤ ᱠᱤᱱ ᱚᱰᱚᱠᱮᱱᱟ, ᱥᱟᱠᱟᱢ ᱵᱟᱹᱦᱩ᱾ ᱟᱪᱪᱷᱟ᱾ ᱦᱳᱭ, ᱚᱱᱟᱛᱮ ᱱᱚᱣᱟ ᱫᱚᱠᱚ ᱯᱟᱞᱚᱱᱮᱜᱼᱟ ᱱᱤᱛᱚᱜ ᱫᱚ᱾ ᱟᱨ ᱱᱚᱣᱟ ᱫᱚ ᱱᱟᱦᱟᱜ ᱛᱤᱱᱟᱹᱜ ᱫᱤᱱ ᱠᱷᱚᱱᱟᱜ ᱚᱱᱠᱟ ᱠᱚ ᱯᱟᱞᱚᱱ? ᱥᱮᱫᱟᱭ ᱠᱷᱚᱱ, ᱟᱹᱰᱤ ᱥᱮᱫᱟᱭ ᱠᱷᱚᱱ᱾ ᱱᱚᱣᱟ ᱫᱚ ᱱᱤᱛᱚᱜ ᱫᱚ ᱵᱟᱝᱟ, ᱟᱹᱰᱤ ᱥᱮᱫᱟᱭ ᱠᱷᱚᱱ ᱜᱮ ᱩᱱᱠᱩ ᱵᱟᱵᱟ ᱠᱚ ᱟᱨᱦᱚᱸ ᱩᱱᱠᱩ ᱨᱮᱱ ᱵᱟᱵᱟ ᱠᱚ ᱥᱟᱞᱟᱜ ᱚᱱᱟ ᱠᱚ ᱯᱟᱞᱚᱱ ᱟᱹᱜᱩᱭᱮᱫ᱾ ᱯᱤᱲᱦᱤ ᱪᱮᱛᱟᱱ ᱯᱤᱲᱦᱤ᱾ ᱦᱳᱭ, ᱯᱤᱲᱦᱤ, ᱦᱳᱭ᱾ ᱦᱳᱭ᱾ ᱟᱨ ᱛᱮᱦᱮᱧ ᱱᱟᱦᱟᱜ ᱱᱚᱰᱮ ᱢᱟ ᱱᱟᱦᱟᱜ ᱱᱤᱛᱚᱜ ᱡᱟᱶᱟᱭ ᱥᱮᱴᱮᱨᱚᱜ ᱠᱟᱱᱟ, ᱟᱨ ᱡᱟᱶᱟᱭ ᱥᱮᱴᱮᱨ ᱠᱟᱛᱮ ᱚᱱᱟ ᱯᱚᱨᱮ ᱠᱟᱹᱢᱤ ᱦᱚᱨᱟ ᱱᱟᱦᱟᱜ ᱚᱠᱟ ᱞᱮᱠᱟ ᱢᱮᱱᱟᱜᱼᱟ? ᱚᱠᱟ ᱞᱮᱠᱟ, ᱱᱚᱰᱮ ᱠᱷᱚᱱ ᱞᱮ ᱚᱰᱚᱠᱮᱭᱟ, ᱢᱟᱹᱭ ᱞᱮ ᱚᱰᱚᱠᱮᱭᱟ, ᱮᱱᱠᱷᱟᱱ ᱫᱚ ᱚᱸᱰᱮ ᱚᱡᱚᱜ ᱡᱟᱯᱟᱜ ᱦᱩᱭᱩᱜᱼᱟ, ᱜᱚᱱᱚᱝ ᱠᱚ ᱡᱚᱛᱚᱣᱟᱜ ᱞᱮ ᱧᱮᱞᱟ᱾ ᱦᱳᱭ, ᱞᱩᱜᱽᱲᱤ ᱠᱚ, ᱟᱨ ᱛᱟᱭᱚᱢ ᱫᱚ ᱦᱟᱸᱰᱮ ᱠᱚ ᱤᱫᱤᱭᱟ, ᱦᱟᱸᱰᱮ ᱦᱚᱸ ᱚᱱᱠᱟ ᱜᱮ ᱦᱩᱭᱩᱜᱼᱟ᱾ ᱡᱟᱭᱦᱳᱠ, ᱱᱩᱠᱤᱱ ᱟᱭᱳ ᱛᱟᱹᱠᱤᱱ ᱦᱚᱸ ᱟᱹᱰᱤ ᱱᱟᱯᱟᱭ ᱠᱟᱛᱷᱟ ᱜᱮᱠᱤᱱ ᱞᱟᱹᱭ ᱠᱮᱜᱼᱟ᱾ ᱟᱨ ᱫᱮᱞᱟ ᱵᱚ ᱢᱟᱲᱟᱝ ᱥᱮᱱ ᱱᱟᱦᱟᱜ ᱱᱚᱣᱟ ᱵᱷᱤᱰᱤᱭᱳ ᱨᱮᱵᱚ ᱧᱮᱞᱟ᱾ ᱟᱨ ᱱᱚᱛᱮ ᱱᱟᱦᱟᱜ ᱱᱚᱜᱼᱚᱭ ᱵᱚ ᱧᱮᱞᱮᱜᱼᱟ, ᱱᱚᱰᱮ ᱫᱚ ᱱᱟᱦᱟᱜ ᱡᱟᱦᱟᱱᱟᱜ ᱟᱵᱚᱣᱟᱜ ᱱᱟᱦᱟᱜ ᱫᱚᱨᱠᱟᱨᱚᱜᱼᱟ ᱱᱟᱦᱟᱜ, ᱟᱵᱚᱣᱟᱜ ᱥᱤᱸᱫᱩᱨ, ᱥᱩᱱᱩᱢ ᱟᱨ ᱟᱫᱣᱟ ᱪᱟᱣᱞᱮ, ᱫᱷᱩᱵᱤ ᱜᱷᱟᱥ ᱠᱚ ᱱᱟᱦᱟᱜ ᱡᱟᱦᱟᱸ ᱛᱤᱱᱟᱹᱜ ᱜᱮ ᱫᱚᱨᱠᱟᱨᱚᱜᱼᱟ, ᱚᱱᱟ ᱠᱚ ᱡᱚᱛᱚ ᱠᱚ ᱨᱮᱰᱤ ᱟᱠᱟᱜᱼᱟ ᱠᱚ᱾ ᱟᱨ ᱱᱤᱛᱚᱜ ᱱᱟᱦᱟᱜ ᱡᱟᱶᱟᱭ ᱱᱟᱦᱟᱜ ᱥᱮᱴᱮᱨᱚᱜ ᱪᱮᱛᱟᱱ ᱨᱮ ᱢᱮᱱᱟᱭᱟ, ᱟᱨ ᱢᱤᱫ ᱰᱚᱸᱰᱮᱠ ᱱᱟᱦᱟᱜ ᱥᱮᱴᱮᱨᱚᱜᱼᱟᱭ ᱱᱟᱦᱟᱜ ᱞᱚᱜᱚᱱ ᱜᱮ ᱩᱱᱤ ᱡᱟᱶᱟᱭ ᱦᱚᱸ᱾ ᱟᱨ ᱱᱟᱦᱟᱜ, ᱟᱨ ᱦᱳᱭ, ᱵᱟᱯᱞᱟ ᱢᱟ ᱱᱟᱦᱟᱜ ᱵᱚ ᱵᱟᱯᱞᱟᱜ ᱠᱟᱱᱟ, ᱟᱫᱚ ᱱᱚᱣᱟ ᱱᱟᱦᱟᱜ ᱡᱟᱦᱟᱸ ᱪᱮ ᱟᱵᱚ ᱪᱟᱹᱰᱤ ᱢᱮᱨᱚᱢ ᱠᱚ, ᱜᱚᱱᱚᱝ ᱰᱟᱹᱝᱨᱤ ᱠᱚ, ᱚᱱᱟ ᱫᱚ ᱱᱟᱦᱟᱜ ᱚᱠᱟ ᱞᱮᱠᱟ? ᱚᱱᱟ ᱚᱱᱟ ᱦᱚᱸ ᱢᱮᱨᱚᱢ ᱜᱮ᱾ ᱦᱳᱭ, ᱤᱭᱟᱹ ᱜᱮ, ᱱᱚᱣᱟ ᱥᱟᱠᱟᱢ ᱨᱮᱱ ᱜᱮᱠᱚ ᱵᱮᱱᱟᱣᱟ᱾ ᱦᱳᱭ, ᱥᱟᱠᱟᱢ ᱨᱮᱱ ᱜᱮᱠᱚ ᱵᱮᱱᱟᱣ ᱞᱮᱭᱟ᱾ ᱦᱳᱭ᱾ ᱱᱚᱜᱼᱚᱭ ᱱᱟᱦᱟᱜ ᱠᱤᱱ ᱞᱟᱹᱭ ᱠᱮᱜᱼᱟ, ᱟᱨ ᱵᱟᱯᱞᱟ ᱨᱮ ᱱᱟᱦᱟᱜ ᱡᱟᱦᱟᱸ ᱛᱤᱱᱟᱹᱜ ᱟᱵᱚᱣᱟᱜ ᱫᱚᱨᱠᱟᱨᱟ, ᱩᱱᱠᱩ ᱠᱚᱦᱚᱸ ᱱᱟᱦᱟᱜ ᱡᱚᱛᱚ ᱥᱟᱠᱟᱢ ᱨᱮᱱ ᱜᱮ ᱱᱟᱦᱟᱜ᱾ ᱦᱳᱭ, ᱟᱨ ᱫᱮᱞᱟ ᱱᱚᱣᱟ ᱵᱷᱤᱰᱤᱭᱳ ᱨᱮ, ᱦᱳᱭ, ᱰᱟᱹᱝᱨᱤ ᱢᱮᱨᱚᱢ ᱠᱚ ᱱᱟᱦᱟᱜ ᱡᱚᱛᱚ ᱥᱟᱠᱟᱢ ᱨᱮᱱ ᱜᱮ, ᱟᱨ ᱫᱮᱞᱟ ᱵᱚᱱ ᱱᱚᱣᱟ ᱵᱷᱤᱰᱤᱭᱳ ᱨᱮ ᱱᱟᱦᱟᱜ ᱠᱚᱱᱴᱤᱱᱤᱭᱩ ᱵᱚ ᱛᱟᱦᱮᱸ ᱠᱚᱜ ᱢᱟ᱾ ᱟᱨ ᱱᱚᱰᱮ ᱱᱟᱦᱟᱜ ᱟᱨᱦᱚᱸ ᱱᱩᱠᱤᱱ ᱜᱚᱢᱠᱮ ᱛᱟᱹᱠᱤᱱ ᱱᱟᱦᱟᱜ ᱱᱚᱣᱟ ᱢᱩᱸᱰᱟᱹᱠᱟᱹᱴᱤ ᱟᱹᱛᱩ ᱨᱮ ᱱᱚᱰᱮ ᱱᱟᱦᱟᱜ ᱡᱟᱦᱟᱸ ᱪᱮ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ, ᱟᱨ ᱱᱚᱣᱟ ᱥᱩᱨ ᱨᱮ ᱱᱟᱦᱟᱜ ᱢᱮᱱᱟᱜ ᱠᱤᱱᱟ, ᱧᱮᱧᱮᱞ ᱠᱤᱱ ᱦᱮᱡ ᱟᱠᱟᱱᱟ, ᱱᱩᱠᱤᱱ ᱦᱚᱸ ᱟᱹᱠᱤᱱ ᱴᱷᱮᱱ ᱠᱷᱚᱱᱟᱜ ᱢᱚᱛᱟᱢᱚᱛ ᱵᱚ ᱦᱟᱛᱟᱣᱟ᱾ ᱟᱨ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱫᱷᱤᱨᱚᱲ ᱠᱷᱚᱱ ᱱᱟᱦᱟᱜ᱾ ᱟᱪᱪᱷᱟ᱾ ᱱᱚᱜᱼᱚᱭ ᱡᱮ ᱛᱮᱦᱮᱧ ᱱᱟᱦᱟᱜ ᱱᱚᱣᱟ ᱢᱩᱸᱰᱟᱹᱠᱟᱹᱴᱤ ᱟᱹᱛᱩ ᱨᱮ ᱥᱟᱠᱟᱢ ᱵᱟᱹᱦᱩ ᱡᱟᱶᱟᱭ ᱵᱟᱯᱞᱟ ᱦᱩᱭᱩᱜ ᱠᱟᱱᱟ, ᱟᱨ ᱱᱚᱣᱟ ᱤᱫᱤ ᱠᱟᱛᱮ ᱪᱮᱫ ᱚᱱᱠᱟ ᱵᱤᱱ ᱵᱟᱰᱟᱭᱟ ᱪᱮ ᱵᱟᱝ ᱟᱹᱵᱤᱱ? ᱚᱱᱠᱟ ᱵᱟᱹᱞᱤᱧ ᱵᱟᱲᱟᱭ ᱜᱚᱫ ᱟᱠᱟᱫᱼᱟ ᱱᱟᱦᱟᱜ᱾ ᱟᱪᱪᱷᱟ᱾ ᱟᱨ ᱱᱚᱰᱮ ᱱᱟᱦᱟᱜ ᱦᱮᱡ ᱢᱟᱵᱤᱱ ᱦᱮᱡ ᱟᱠᱟᱱᱟ, ᱨᱟᱹᱥᱠᱟᱹ ᱦᱚᱸ ᱵᱩᱡᱷᱟᱹᱜ ᱠᱟᱱ ᱜᱮᱭᱟ, ᱛᱚ ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱝ? ᱢᱟᱲᱟᱝ ᱫᱚ ᱵᱟᱹᱞᱤᱧ ᱦᱮᱡ ᱟᱠᱟᱱᱟ, ᱱᱤᱭᱟᱹ ᱜᱮ ᱯᱩᱭᱞᱩ ᱦᱮᱡ ᱫᱚ ᱱᱟᱦᱟᱜ ᱛᱟᱹᱞᱤᱧ ᱱᱟᱦᱟᱜ᱾ ᱟᱨ ᱱᱩᱠᱤᱱ ᱜᱚᱢᱠᱮ ᱛᱟᱹᱠᱤᱱ ᱦᱚᱸ ᱱᱟᱦᱟᱜ ᱱᱤᱭᱟᱹ ᱫᱷᱟᱣ ᱯᱩᱭᱞᱩ ᱠᱤᱱ ᱦᱮᱡ ᱟᱠᱟᱱᱟ, ᱟᱨ ᱱᱚᱣᱟ ᱵᱟᱨᱮ ᱛᱮ ᱱᱟᱦᱟᱜ ᱵᱟᱹᱠᱤᱱ ᱵᱟᱰᱟᱭᱟ᱾ ᱟᱨ ᱫᱮᱞᱟ ᱵᱚᱱ ᱱᱟᱦᱟᱜ ᱟᱨᱦᱚᱸ ᱚᱱᱠᱟ ᱜᱮ ᱢᱚᱛᱟᱢᱚᱛ ᱵᱚ ᱦᱟᱛᱟᱣᱟ, ᱡᱟᱦᱟᱸ ᱛᱤᱱᱟᱹᱜ ᱠᱚ ᱦᱮᱡ ᱟᱠᱟᱱᱟ ᱧᱮᱧᱮᱞ ᱠᱚ᱾ ᱟᱨ ᱱᱚᱰᱮ ᱱᱟᱦᱟᱜ ᱟᱨᱦᱚᱸ ᱱᱩᱠᱤᱱ ᱵᱟᱵᱟ ᱦᱚᱲ ᱛᱟᱹᱠᱤᱱ ᱢᱮᱱᱟᱜ ᱠᱤᱱᱟ, ᱱᱩᱠᱤᱱ ᱥᱟᱞᱟᱜ ᱦᱚᱸ ᱩᱯᱨᱩᱢ ᱵᱚ ᱡᱚᱲᱟ᱾ ᱵᱟᱵᱟ ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱪᱟᱯᱚᱞ ᱠᱷᱚᱱᱟᱜ᱾ ᱟᱪᱪᱷᱟ, ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱜᱼᱚᱭ ᱱᱟᱦᱟᱜ ᱵᱟᱯᱞᱟ ᱵᱚ ᱧᱮᱞᱮᱜᱼᱟ, ᱥᱟᱠᱟᱢ ᱵᱟᱹᱦᱩ ᱡᱟᱶᱟᱭ ᱵᱟᱯᱞᱟ, ᱟᱨ ᱱᱚᱣᱟ ᱤᱫᱤ ᱠᱟᱛᱮ ᱟᱹᱵᱤᱱ ᱚᱱᱠᱟ ᱪᱮᱫ ᱵᱤᱱ ᱵᱟᱰᱟᱭᱟ ᱪᱮ ᱵᱟᱝᱟ? ᱚᱱᱠᱟ ᱫᱚ ᱵᱟᱹᱞᱤᱧ ᱵᱟᱰᱟᱭᱟ, ᱥᱮᱫᱟᱭ ᱫᱚᱠᱚ ᱵᱟᱯᱞᱟᱜ ᱛᱟᱦᱮᱱ ᱜᱮ, ᱱᱤᱭᱟᱹ ᱫᱷᱟᱣ ᱜᱮᱞᱤᱧ ᱦᱮᱡ ᱟᱠᱟᱱᱟ ᱯᱨᱚᱛᱷᱚᱢ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱟᱨ ᱱᱚᱜᱼᱚᱭ ᱱᱟᱦᱟᱜ ᱵᱟᱯᱞᱟ ᱠᱚ ᱵᱚ ᱵᱟᱯᱞᱟᱜ ᱠᱟᱱ ᱜᱮᱭᱟ, ᱛᱚ ᱩᱱᱟᱹᱜ ᱵᱟᱹᱵᱤᱱ ᱵᱟᱰᱟᱭᱟ, ᱮᱱ ᱨᱮᱦᱚᱸ ᱢᱟᱲᱟᱝ ᱵᱤᱱ ᱟᱸᱡᱚᱢ ᱵᱟᱲᱟ ᱟᱠᱟᱫᱼᱟ ᱪᱮ ᱵᱟᱝᱟ ᱡᱮ ᱱᱚᱣᱟ ᱡᱟᱭᱜᱟ ᱨᱮ ᱱᱚᱝᱠᱟ ᱦᱩᱭᱩᱜᱼᱟ ᱢᱮᱱᱛᱮ? ᱟᱸᱡᱚᱢ ᱟᱠᱟᱫ ᱞᱤᱧ, ᱧᱮᱞ ᱫᱚ ᱵᱟᱹᱞᱤᱧ ᱧᱮᱞ ᱟᱠᱟᱫ, ᱱᱤᱭᱟᱹ ᱫᱷᱟᱣ ᱜᱮ ᱱᱟᱜ ᱛᱚ ᱞᱤᱧ ᱧᱮᱞ ᱡᱚᱝ ᱠᱟᱱᱟ᱾ ᱡᱟᱦᱳ, ᱱᱩᱠᱤᱱ ᱵᱟᱵᱟ ᱛᱟᱹᱠᱤᱱ ᱦᱚᱸ ᱥᱮᱫᱟᱭ ᱠᱷᱚᱱᱟᱜ ᱠᱤᱱ ᱟᱸᱡᱚᱢ ᱟᱠᱟᱫᱼᱟ, ᱵᱟᱹᱠᱤᱱ ᱧᱮᱞ ᱞᱮᱫᱼᱟ, ᱛᱚ ᱱᱤᱭᱟᱹ ᱫᱷᱟᱣ ᱠᱤᱱ ᱧᱮᱞ ᱟᱠᱟᱫᱼᱟ᱾ ᱟᱨ ᱫᱮᱞᱟ ᱵᱚᱱ ᱟᱨᱦᱚᱸ ᱚᱱᱠᱟ ᱜᱮᱵᱚ ᱠᱩᱞᱤ ᱠᱚᱣᱟ ᱢᱟᱲᱟᱝ ᱥᱮᱱ᱾